ᱮᱭ ᱠᱟᱨᱚᱱᱮ ᱴᱷᱤᱠ ᱵᱟᱝ ᱦᱩᱭᱩᱜᱼᱟ, ᱢᱤᱫ ᱦᱚᱲ ᱥᱟᱫᱷᱟᱨᱚᱱ ᱠᱨᱤᱥᱚᱠ ᱡᱟᱦᱟᱸᱭᱟᱜ ᱫᱤᱱ ᱟᱹᱱᱤ ᱫᱤᱱ ᱠᱷᱟᱭ ᱦᱚᱲ ᱚᱲᱟᱜ ᱨᱮ ᱠᱟᱹᱢᱤ ᱠᱟᱛᱮ ᱫᱤᱱ ᱪᱟᱞᱟᱜ ᱠᱟᱱ ᱛᱟᱭᱟ, ᱩᱱᱤ ᱟᱨ ᱤᱧ, ᱤᱧᱟᱹᱜ ᱠᱟᱛᱷᱟ ᱜᱤᱧ ᱢᱮᱱᱫᱟ, ᱤᱧ ᱫᱚ ᱢᱤᱫᱴᱮᱱ ᱢᱟᱥᱴᱟᱨ ᱠᱟᱹᱱᱟᱹᱧ, ᱤᱧᱟᱹᱜ ᱢᱟᱥᱮ ᱥᱮᱥᱮ ᱢᱤᱫᱴᱮᱱ ᱢᱟᱭᱱᱮᱧ ᱧᱟᱢᱟ, ᱤᱧ ᱨᱮᱱ ᱡᱮᱱᱟᱨᱮᱥᱚᱱ ᱴᱩ ᱡᱮᱱᱟᱨᱮᱥᱚᱱ, ᱤᱧᱟᱹᱜ ᱦᱚᱭᱛᱳ ᱟᱜᱮ ᱡᱮᱱᱟᱨᱮᱥᱚᱱ ᱵᱟᱭ ᱧᱟᱢ ᱠᱟᱫᱟ, ᱤᱧ ᱛᱚᱧ ᱧᱟᱢ ᱠᱟᱫᱟ, ᱯᱷᱟᱥᱴ ᱡᱮᱱᱟᱨᱮᱥᱚᱱ ᱛᱚ ᱤᱧ ᱛᱚᱧ ᱪᱟᱹᱠᱨᱤᱧ ᱧᱟᱢ ᱠᱟᱫᱟ᱾ ᱛᱟᱦᱞᱮ ᱤᱧ ᱨᱮᱱ ᱥᱮᱠᱮᱱᱰ ᱡᱮᱱᱟᱨᱮᱥᱚᱱ, ᱛᱷᱟᱨᱰ ᱡᱮᱱᱟᱨᱮᱥᱚᱱ ᱚᱱᱟ ᱥᱩᱡᱳᱜᱽ ᱧᱟᱢ ᱫᱚ ᱱᱳᱭᱛᱤᱠ ᱫᱤᱠ ᱛᱷᱮᱠᱮ ᱢᱚᱱᱮ ᱦᱚᱭ ᱥᱚᱴᱷᱤᱠ ᱫᱚ ᱵᱟᱝ ᱠᱟᱱᱟ᱾ ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱥᱚᱸᱜᱮ ᱛᱮ ᱡᱟᱦᱟᱸᱭ ᱢᱟᱱᱚᱛᱟᱱ ᱜᱚᱢᱠᱮ ᱢᱮᱱᱟᱭᱟ, ᱱᱩᱭ ᱫᱚ ᱟᱹᱰᱤ ᱟᱭᱢᱟ ᱦᱚᱲ ᱜᱮᱵᱚᱱ ᱪᱤᱱᱦᱟᱹᱣ ᱮᱭᱟ, ᱢᱟᱱᱚᱛᱟᱱ ᱢᱤᱛᱚᱱ ᱪᱚᱱᱫᱨᱚ ᱴᱩᱰᱩ ᱜᱚᱢᱠᱮ᱾ ᱜᱚᱢᱠᱮ, ᱥᱟᱹᱜᱩᱱ ᱫᱟᱨᱟᱢ ᱟᱨ ᱢᱟᱱᱚᱛ ᱡᱚᱦᱟᱨ᱾ ᱡᱚᱦᱟᱨ᱾ ᱦᱚᱞᱟ ᱢᱮᱱᱮᱫ ᱫᱚ ᱟᱜᱚᱥᱴ ᱪᱟᱸᱫᱚ ᱨᱮᱱᱟᱜ ᱯᱳᱭᱞᱳ ᱫᱤᱱ ᱦᱤᱞᱳᱜ ᱜᱮ ᱥᱩᱯᱨᱤᱢ ᱠᱳᱨᱴ ᱢᱤᱫᱴᱮᱱ ᱡᱟᱡᱽᱢᱮᱱᱴ ᱮ ᱮᱢ ᱟᱠᱟᱫᱟ᱾ ᱥᱟᱛᱴᱤ ᱡᱟᱡᱽ ᱟᱜ ᱢᱤᱫᱴᱮᱱ ᱵᱮᱧᱪ ᱨᱮ ᱡᱟᱡᱽᱢᱮᱱᱴ ᱠᱚ ᱮᱢ ᱟᱠᱟᱫᱟ ᱟᱵᱚ ST, SC reservation ᱪᱮᱛᱟᱱ ᱨᱮ᱾ ᱱᱚᱣᱟ ᱨᱮ ᱥᱮᱪᱮᱫ ᱠᱨᱤᱢᱤ ᱞᱮᱭᱟᱨ ᱞᱟᱹᱜᱩ ᱞᱟᱹᱜᱤᱫ ᱥᱮ ᱞᱟᱹᱜᱩᱭ ᱠᱮᱫᱟ ᱠᱚ, ᱥᱴᱮᱴ ᱱᱚᱣᱟ ᱨᱮᱱᱟᱜ ᱚᱛᱷᱟᱨᱤᱴᱤ ᱠᱚ ᱮᱢᱟᱫᱮᱭᱟ ᱥᱮ ᱯᱟᱨᱢᱤᱥᱚᱱ ᱠᱚ ᱮᱢᱟᱫᱮᱭᱟ ᱡᱮ ᱥᱴᱮᱴ ᱱᱚᱣᱟᱭ ᱤᱢᱯᱞᱤᱢᱮᱱᱴ ᱢᱟ᱾ ᱱᱚᱣᱟ ᱤᱫᱤ ᱠᱟᱛᱮ ᱛᱤᱱᱟᱹᱜ ᱜᱟᱱ ᱪᱮᱫ ᱞᱮᱠᱟᱢ ᱵᱩᱡᱷᱟᱹᱣᱮᱫ ᱛᱟᱵᱚᱱᱟ, ᱠᱟᱹᱴᱤᱡ ᱞᱟᱹᱭ ᱥᱚᱫᱚᱨ ᱛᱟᱵᱚᱱ ᱢᱮ᱾ ᱥᱟᱱᱟᱢ ᱠᱚᱜᱮ ᱧᱮᱧᱮᱞᱤᱭᱟᱹ, ᱥᱟᱱᱟᱢ ᱜᱩᱱᱚᱢᱟᱱ ᱡᱚᱦᱟᱨ᱾ ᱟᱨ ᱡᱟᱦᱟᱸᱭ ᱠᱚᱵᱚᱱ ᱧᱮᱞ ᱮᱫᱟ, ᱥᱟᱱᱟᱢ ᱠᱚᱜᱮ ᱫᱩᱞᱟᱹᱲ ᱪᱟᱞ ᱮᱢ ᱠᱟᱛᱮ ᱜᱮ, ᱠᱟᱛᱷᱟ ᱫᱚ ᱱᱚᱝᱠᱟ ᱡᱮ ᱥᱩᱯᱨᱤᱢ ᱠᱳᱨᱴ ᱨᱮᱱᱟᱜ ᱡᱟᱦᱟᱸ ᱵᱷᱟᱨᱰᱤᱠᱴ, ᱚᱱᱟ ᱫᱚ ᱯᱨᱟᱭ 565 ᱯᱮᱡᱮᱥ ᱦᱮᱱᱟᱜᱼᱟ᱾ ᱛᱚ ᱯᱩᱨᱟᱹᱴᱟ ᱛᱚ ᱯᱟᱲᱦᱟᱣ ᱤᱧᱟᱹᱜ ᱯᱚᱠᱠᱷᱮ ᱦᱚᱸ ᱵᱟᱝ ᱥᱚᱢᱵᱷᱚᱵ ᱟᱠᱟᱱᱟ᱾ ᱠᱤᱪᱷᱩ ᱠᱚᱱᱠᱞᱩᱥᱚᱱ ᱡᱟᱦᱟᱸ ᱠᱚ ᱡᱟᱭᱜᱟ ᱨᱮ, ᱚᱱᱟ ᱠᱚ ᱡᱟᱭᱜᱟ ᱨᱮ ᱯᱟᱲᱦᱟᱣ ᱠᱟᱛᱮ ᱡᱚᱛᱚ ᱴᱩᱠᱩᱧ ᱵᱩᱡᱷᱟᱹᱣ ᱟᱠᱟᱫᱟ, ᱥᱟᱛ ᱡᱚᱱᱟᱣᱟᱜ ᱵᱮᱧᱪ ᱨᱮ ᱪᱷᱚ ᱡᱚᱱ ᱠᱚ ᱢᱤᱫᱴᱟᱝ ᱥᱟᱭᱤᱰ ᱠᱚ ᱮᱢ ᱟᱠᱟᱫᱟ ᱡᱟᱡᱽᱢᱮᱱᱴ, ᱟᱨ ᱢᱤᱫ ᱦᱚᱲ ᱵᱮᱞᱟ ᱮᱢ ᱛᱨᱤᱵᱮᱫᱤ, ᱩᱱᱤ ᱮᱠᱴᱩ ᱵᱷᱤᱱᱱᱚ ᱢᱚᱛᱮ ᱯᱳষᱚᱱ ᱟᱠᱟᱫᱟᱭ᱾ ᱱᱤᱭᱟᱹ ᱫᱚ ᱮᱠᱷᱚᱱ ᱵᱮᱯᱟᱨ ᱛᱮ ᱦᱩᱭᱩᱜ ᱠᱟᱱᱟ, ᱱᱚᱣᱟ ᱡᱟᱡᱽᱢᱮᱱᱴ ᱨᱮ ᱟᱵᱚ ᱵᱤᱵᱷᱤᱱᱱᱚ ᱨᱟᱡᱽᱡᱚ ᱨᱮ ᱡᱟᱦᱟᱸ ᱥᱚᱵᱫᱚᱢ ᱵᱮᱵᱚᱦᱟᱨ ᱠᱮᱫᱟ, ᱠᱨᱤᱢᱤ ᱞᱮᱭᱟᱨ, ᱱᱚᱣᱟ ᱥᱚᱵᱫᱚ ᱨᱮᱱᱟᱜ ᱢᱟᱱᱮ ᱫᱚ ᱪᱮᱫ, ᱱᱚᱣᱟ ᱞᱟᱦᱟᱛᱮ ᱮᱠᱴᱩ ᱵᱩᱡᱽ ᱦᱩᱭᱩᱜᱼᱟ, ᱛᱟᱨᱯᱚᱨᱮ ᱚᱱᱛᱮ ᱞᱟᱝ ᱪᱟᱞᱟᱜᱼᱟ᱾ ᱠᱨᱤᱢᱤ ᱞᱮᱭᱟᱨ ᱵᱚᱞᱛᱮ ᱡᱟᱦᱟᱸ ᱟᱵᱚ ᱢᱟᱱᱮ ᱚᱵᱷᱤᱫᱷᱟᱱ ᱨᱮᱵᱚᱱ ᱧᱮᱞᱟ ᱵᱟ ᱢᱟᱱᱮ ᱵᱚᱱ ᱵᱩᱡᱷᱟᱹᱣᱟ, ᱚᱱᱟ ᱫᱚ ᱦᱩᱭᱩᱜ ᱠᱟᱱᱟ some members of a backward class who are highly advantaged socially, economically and educationally. ᱚᱱᱟ ᱠᱚ ᱢᱮᱛᱟᱜ ᱠᱟᱱᱟ, ᱢᱟᱱᱮ ᱠᱤᱪᱷᱩ ᱦᱚᱲ ᱢᱮᱱᱟᱜ ᱠᱚᱣᱟ ᱡᱟᱦᱟᱸᱭ ᱚᱨᱛᱷᱚᱱᱳᱭᱛᱤᱠ ᱫᱤᱠ ᱛᱷᱮᱠᱮ, ᱥᱟᱢᱟᱡᱤᱠ ᱫᱤᱠ ᱛᱷᱮᱠᱮ ᱮᱵᱚᱝ ᱥᱤᱠᱠᱷᱟ ᱫᱤᱠ ᱛᱷᱮᱠᱮ ᱮᱠᱴᱩ ᱮᱰᱵᱷᱟᱱᱴᱮᱡᱽ ᱜᱮᱭᱟ ᱠᱚ, ᱢᱟᱱᱮ ᱮᱠᱴᱩ ᱞᱟᱦᱟ ᱧᱚᱜ ᱜᱮᱭᱟ ᱠᱚ᱾ ᱱᱚᱣᱟ ᱠᱚ ᱢᱮᱱ ᱫᱟᱠᱚ ᱠᱨᱤᱢᱤ ᱞᱮᱭᱟᱨ᱾ ᱚᱱᱟ ᱮᱠᱴᱩ ᱵᱩᱡᱽ ᱫᱚᱨᱠᱟᱨ᱾ ᱮᱠᱷᱚᱱ ᱵᱮᱯᱟᱨ ᱛᱮ ᱦᱩᱭᱩᱜ ᱠᱟᱱᱟ, ᱱᱚᱣᱟ ᱫᱚ ᱵᱤᱵᱷᱤᱱᱱᱚ ᱨᱟᱡᱽᱡᱚ ᱨᱮᱜᱮ ᱱᱚᱣᱟ ᱫᱚ ᱠᱤᱱᱛᱩ ᱢᱮᱱᱟᱜᱼᱟ, ᱠᱤᱱᱛᱩ ᱱᱚᱣᱟ ᱨᱮᱱᱟᱜ ᱡᱟᱦᱟᱸ ᱵᱷᱟᱨᱰᱤᱠᱴ ᱦᱮᱡ ᱠᱟᱱᱟ, ᱱᱚᱣᱟ ᱫᱚ ᱢᱩᱞᱚᱛᱚ ᱚᱱᱫᱷᱨᱚ ᱯᱨᱚᱫᱮᱥ ᱨᱮᱱᱟᱜ 2004 ᱥᱟᱞ ᱨᱮ ᱢᱤᱫᱴᱟᱝ ᱡᱟᱡᱽᱢᱮᱱᱴ, ᱯᱟᱸᱪ ᱡᱚᱱᱟᱣᱟᱜ ᱡᱟᱡᱽᱢᱮᱱᱴ ᱡᱟᱦᱟᱸ ᱛᱟᱦᱮᱸ ᱠᱟᱱᱟ, ᱩᱱᱠᱩ ᱦᱚᱸ ᱯᱨᱚᱛᱷᱚᱢ ᱱᱚᱜᱼᱚ ᱱᱚᱝᱠᱟ ᱠᱚ ᱥᱩᱯᱟᱨᱤᱥ ᱠᱚ ᱮᱢ ᱞᱮᱫᱟᱭ᱾ ᱠᱤᱱᱛᱩ ᱚᱱᱟ ᱡᱟᱡᱽᱢᱮᱱᱴ ᱨᱮ ᱠᱚ ᱞᱟᱹᱭ ᱠᱮᱫᱟ ᱡᱮ ᱱᱚᱜᱼᱚᱭ ᱡᱮ ᱠᱨᱤᱢᱤ ᱞᱮᱭᱟᱨ ᱡᱟᱦᱟᱸ ᱵᱚᱱ ᱵᱷᱟᱜᱽ ᱵᱚᱱ ᱢᱮᱱᱫᱟ ᱵᱟ ᱨᱟᱡᱽᱡᱚ ᱡᱟᱦᱟᱸ ᱠᱚ ᱫᱟᱭᱤᱛᱛᱚ ᱵᱚᱱ ᱮᱢᱟ ᱠᱚ ᱠᱟᱱᱟ, ᱚᱱᱟ ᱫᱚ ᱠᱤᱱᱛᱩ ᱢᱤᱫᱴᱟᱝ ᱥᱩᱯᱨᱤᱢ ᱠᱳᱨᱴᱟᱜ ᱱᱚᱡᱚᱨ, ᱡᱟᱦᱟᱸ ᱴᱷᱮᱡ ᱠᱚ ᱢᱮᱱᱫᱟ, ᱥᱩᱯᱨᱤᱢ ᱠᱳᱨᱴ ᱡᱟᱦᱟᱸᱭ ᱢᱮᱱᱫᱟᱭ ᱡᱮ ᱩᱱᱤᱭᱟᱜ ᱫᱚ ᱠᱳᱱᱳ ᱨᱟᱡᱽᱡᱚ ᱮᱢ ᱨᱮᱱᱟᱜ ᱫᱟᱭᱤᱛᱛᱚ ᱫᱚ ᱱᱚᱣᱟ ᱫᱚ ᱥᱚᱴᱷᱤᱠ ᱫᱚ ᱵᱟᱝ ᱠᱟᱱᱟ᱾ ᱪᱮᱫᱟᱜ ᱵᱟᱝ ᱠᱟᱱᱟ? ᱠᱟᱨᱚᱱ 341 ᱮᱵᱚᱝ 342 ᱡᱟᱦᱟᱸ ᱫᱷᱟᱨᱟ ᱦᱮᱱᱟᱜᱼᱟ, ᱮᱵᱚᱝ ᱚᱱᱟ ᱫᱷᱟᱨᱟ ᱛᱮᱠᱚ ᱢᱮᱱᱫᱟ ᱮᱠᱢᱟᱛᱨᱚ ᱵᱷᱟᱨᱚᱛᱵᱚᱨᱥᱚ ᱨᱮᱱ ᱨᱟᱥᱴᱨᱚᱯᱚᱛᱤᱭᱟᱜ ᱱᱮᱛᱨᱤᱛᱛᱮ ᱮᱵᱚᱝ ᱥᱟᱝᱥᱚᱫ ᱨᱮᱱᱟᱜ ᱤᱭᱟᱹ ᱛᱮᱜᱮ SC, ST ᱚᱠᱚᱭ ᱠᱚ ᱵᱚᱞᱚ ᱠᱚᱣᱟ, ᱚᱠᱚᱭ ᱠᱚ ᱵᱷᱟᱜᱽ ᱠᱚᱣᱟ, ᱚᱠᱚᱭ ᱠᱚ ᱵᱤᱵᱷᱟᱡᱚᱱ ᱠᱚᱣᱟ, ᱱᱚᱣᱟ ᱫᱚ ᱩᱱᱤᱭᱟᱜ ᱜᱮ ᱫᱟᱲᱮ ᱢᱮᱱᱟᱜᱼᱟ᱾ ᱚᱛᱚᱮᱵ ᱱᱚᱣᱟ ᱫᱚ ᱩᱱ ᱥᱚᱢᱚᱭ ᱯᱟᱸᱪ ᱡᱚᱱᱟᱜ ᱡᱟᱦᱟᱸ ᱵᱮᱧᱪ ᱛᱟᱦᱮᱸ ᱠᱟᱱᱟ, ᱩᱱ ᱥᱚᱢᱚᱭ ᱚᱱᱟ ᱫᱚᱠᱚ ᱠᱷᱟᱨᱤᱡ ᱠᱮᱫᱟ᱾ ᱠᱤᱱᱛᱩ 1975 ᱥᱟᱞ ᱨᱮ ᱯᱟᱧᱡᱟᱵᱽ ᱨᱮ ᱡᱟᱦᱟᱸ ᱢᱤᱫᱴᱟᱝ ᱚᱱᱠᱟ ᱚᱲᱟᱜ ᱪᱮᱛᱟᱱ ᱨᱮ ᱚᱲᱟᱜ, ᱡᱟᱦᱟᱸ ᱚᱱᱮ ᱢᱚᱥᱟᱨᱤ ᱪᱮᱛᱟᱱ ᱨᱮ ᱢᱚᱥᱟᱨᱤ, ᱚᱱᱠᱟᱱᱟᱜ ᱵᱤᱥᱚᱭ ᱫᱚ ᱯᱟᱧᱡᱟᱵᱽ ᱤᱭᱟᱹ ᱛᱮᱠᱚ ᱠᱳᱨᱴ ᱠᱮᱥ ᱞᱮᱫᱟ, ᱮᱵᱚᱝ ᱚᱱᱟ ᱨᱮᱱᱟᱜ ᱯᱚᱨᱤᱯᱨᱮᱠᱠᱷᱤ ᱛᱮᱜᱮ ᱱᱚᱣᱟ 7 ᱵᱮᱧᱪ ᱨᱮ ᱥᱩᱯᱨᱤᱢ ᱠᱳᱨᱴ ᱨᱮ ᱦᱮᱡ ᱟᱠᱟᱱᱟ᱾ ᱮᱵᱚᱝ ᱱᱚᱣᱟ ᱫᱚ ᱪᱤᱠᱟᱹᱭᱮᱱᱟ, ᱱᱚᱣᱟ ᱡᱟᱦᱟᱸ ᱡᱟᱡᱽᱢᱮᱱᱴ ᱮ ᱮᱢ ᱠᱮᱫᱟᱭ, ᱱᱚᱣᱟ ᱡᱟᱡᱽᱢᱮᱱᱴ ᱫᱚ ᱚᱱᱟ ᱚᱱᱫᱷᱨᱚ ᱯᱨᱚᱫᱮᱥ ᱨᱮᱱᱟᱜ ᱡᱟᱦᱟᱸ ᱵᱤᱥᱚᱭ, ᱚᱱᱟ ᱫᱚ ᱠᱷᱟᱹᱨᱤᱡ ᱮᱱᱟ ᱟᱨ ᱯᱟᱧᱡᱟᱵᱽ ᱨᱮᱱᱟᱜ ᱡᱟᱦᱟᱸ, ᱚᱱᱟ ᱠᱚ ᱵᱚᱦᱟᱞ ᱠᱮᱫᱟ᱾ ᱮᱠᱷᱚᱱ ᱱᱚᱣᱟ ᱫᱚ ᱪᱮᱫ, ᱠᱨᱤᱢᱤ ᱞᱮᱭᱟᱨ ᱫᱚ ᱪᱮᱫ? ᱱᱚᱣᱟ ᱠᱨᱤᱢᱤ ᱞᱮᱭᱟᱨ ᱨᱮ ᱵᱮᱥ ᱠᱚᱭᱮᱠᱴᱤ ᱡᱟᱭᱜᱟ ᱨᱮ ᱦᱮᱱᱟᱜ, ᱚᱠᱟ ᱠᱷᱚᱡ ᱦᱮᱡ ᱠᱟᱱᱟ ᱱᱚᱣᱟ ᱠᱟᱛᱷᱟ ᱫᱚ? ᱢᱤᱫᱴᱟᱝ ᱧᱮᱞ ᱢᱮ, ᱠᱚᱱᱠᱞᱩᱥᱚᱱ ᱨᱮ 77 ᱱᱟᱢᱵᱟᱨ ᱯᱚᱭᱮᱱᱴ ᱨᱮ ᱢᱤᱫᱴᱟᱝ ᱦᱮᱱᱟᱜᱼᱟ, ᱱᱚᱣᱟ ᱡᱮ backward class R backward class of the backward ᱟᱨᱠᱤ᱾ ᱡᱩᱫᱤ ᱦᱚᱸᱜᱼᱚ ᱱᱚᱝᱠᱟ ᱠᱟᱛᱮᱧ ᱵᱷᱟᱜᱟ, ᱪᱮᱫ ᱞᱮᱠᱟ ᱠᱟᱛᱮ? ᱟᱵᱚ ST, ᱟᱵᱚᱣᱟᱜ ST ᱜᱤᱧ ᱢᱮᱱᱫᱟ, ᱢᱩᱞᱚᱛᱚ SC ᱠᱚᱣᱟᱜ ᱫᱚ ᱵᱟᱹᱧ ᱢᱮᱱᱫᱟ᱾ ᱦᱚᱸᱜᱼᱚ ᱱᱚᱣᱟ ᱠᱨᱤᱢᱤ ᱞᱮᱭᱟᱨ ᱫᱚ ᱟᱵᱚᱣᱟᱜ ᱠᱤᱱᱛᱩ OBC ᱨ ᱢᱚᱫᱽᱫᱷᱮ ᱢᱮᱱᱟᱜᱼᱟ᱾ OBC ᱨ ᱢᱚᱫᱽᱫᱷᱮ ᱪᱮᱫ ᱞᱮᱠᱟ ᱵᱷᱟᱜᱽ ᱮᱱᱟ, ᱡᱮ ᱩᱱᱠᱩ ᱫᱚ OBC A R OBC B ᱠᱚ ᱵᱷᱟᱜᱽ ᱠᱟᱜ ᱠᱚᱣᱟ᱾ ᱚᱱᱟ ᱫᱚ ᱠᱨᱤᱢᱤ ᱞᱮᱭᱟᱨ ᱢᱟᱫᱽᱫᱷᱚᱢ ᱛᱮᱜᱮ ᱠᱚ ᱠᱚᱨᱟᱣ ᱠᱟᱫᱟ᱾ ᱠᱤᱱᱛᱩ ᱟᱵᱚᱣᱟᱜ SC ᱮᱵᱚᱝ ST ᱢᱚᱫᱽᱫᱷᱮ ᱫᱚ ᱮᱠᱷᱚᱱᱳ ᱯᱚᱨᱡᱚᱱᱛᱚ ᱵᱟᱝ ᱛᱟᱦᱮᱸ ᱠᱟᱱᱟ᱾ ᱠᱤᱱᱛᱩ ᱱᱤᱛᱚᱜ ᱫᱚ ᱱᱚᱣᱟ ᱡᱟᱡᱽᱢᱮᱱᱴ ᱛᱟᱞᱟᱛᱮ ᱱᱚᱣᱟ ᱫᱚᱠᱚ ᱞᱟᱹᱭ ᱠᱮᱫᱟ ᱡᱮ ᱡᱟᱦᱟᱸ ᱛᱤᱱᱟᱹᱜ ᱱᱚᱰᱮ ᱵᱮᱠᱣᱟᱨᱰ ᱠᱚ ᱢᱮᱱᱟᱜ ᱠᱚᱣᱟ, ᱢᱟᱱᱮ ST ᱨᱮᱱ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ST ᱨ ᱢᱚᱫᱽᱫᱷᱮ ᱡᱟᱦᱟᱸᱭ ᱠᱚ ᱮᱠᱴᱩ ᱮᱰᱵᱷᱟᱱᱥ ᱜᱮᱭᱟ, ᱪᱮᱫ ᱞᱮᱠᱟ ᱮᱰᱵᱷᱟᱱᱥ ᱜᱮᱭᱟ ᱠᱚ, ᱚᱱᱟ ᱫᱚ ᱢᱤᱫᱴᱟᱝ ᱱᱟᱢᱵᱟᱨ ᱨᱮᱱᱟᱜ ᱤᱧ ᱞᱟᱹᱭ ᱮᱫᱟ᱾ ᱢᱟᱱᱮ 84 ᱱᱟᱢᱵᱟᱨ, 3 ᱱᱟᱢᱵᱟᱨ ᱤᱭᱟᱹ ᱨᱮ ᱚᱞ ᱦᱮᱱᱟᱜᱼᱟ ᱟᱨᱠᱤ, ᱢᱟᱱᱮ ᱠᱚᱱᱠᱞᱩᱥᱚᱱ ᱨᱮ ᱩᱱᱠᱩ ᱠᱚ ᱚᱞ ᱟᱠᱟᱫᱟ᱾ ᱥᱩᱫᱷᱩ ᱱᱟᱥᱮᱱᱟᱜ ᱤᱧ ᱯᱟᱲᱦᱟᱣ ᱮᱫᱟ, ᱛᱟᱨᱯᱚᱨᱤᱧ ᱞᱟᱹᱭ ᱮᱫᱟ᱾ ᱢᱮᱱ ᱫᱟᱠᱚ, "The reservation, if any, has to be limited only for first generation or one generation, and if any generation in the family has taken advantage of the reservation, have achieved higher status, the benefit of the reservation would not be logically to the second generation." ᱱᱚᱣᱟ ᱨᱮᱱᱟᱜ ᱢᱟᱱᱮ ᱫᱚ ᱡᱚᱛᱚᱴᱩᱠᱩ ᱤᱧ ᱵᱩᱡᱷᱟᱹᱣ ᱠᱟᱹᱫᱟᱹᱧ, ᱡᱟᱦᱟᱸᱭᱟᱜ ᱟᱵᱚ, ᱢᱤᱫᱴᱟᱝ ᱩᱫᱟᱦᱚᱨᱚᱱ ᱥᱚᱨᱩᱯ ᱦᱚᱸᱠᱚ ᱢᱮᱱ ᱠᱟᱫᱟ ᱚᱸᱰᱮ, ᱡᱮ ᱢᱚᱱᱮ ᱠᱚᱨ ᱢᱤᱫ ᱦᱚᱲ IAS officer ᱵᱟ ᱢᱤᱫ ᱦᱚᱲ IPS officer, ᱩᱱᱤ ᱫᱚ ᱡᱟᱦᱟᱸ ᱥᱩᱡᱳᱜᱽ ᱛᱮ ᱵᱟ ᱡᱟᱦᱟᱸ ᱨᱤᱡᱟᱨᱵᱷᱮᱥᱚᱱ ᱛᱟᱞᱟᱛᱮ ᱧᱟᱢ ᱟᱠᱟᱫᱟᱭ, ᱚᱱᱟ ᱥᱩᱡᱳᱜᱽ ᱥᱩᱵᱤᱫᱷᱟᱭ ᱧᱟᱢ ᱟᱠᱟᱫᱟᱭ, ᱮᱵᱚᱝ ᱚᱱᱟ ᱥᱩᱡᱳᱜᱽ ᱥᱩᱵᱤᱫᱷᱟ ᱫᱚ ᱟᱡ ᱧᱟᱢ ᱠᱷᱟᱹᱛᱤᱨ ᱟᱭᱟᱜ ᱯᱷᱟᱥᱴ ᱡᱮᱱᱟᱨᱮᱥᱚᱱ ᱡᱩᱫᱤ ᱦᱩᱭᱩᱜᱼᱟ, ᱛᱟᱦᱞᱮ ᱥᱮᱠᱮᱱᱰ ᱡᱮᱱᱟᱨᱮᱥᱚᱱ ᱫᱚ ᱠᱤᱱᱛᱩ ᱚᱱᱟ ᱥᱩᱡᱳᱜᱽ ᱥᱩᱵᱤᱫᱷᱟ ᱫᱚ ᱧᱟᱢ ᱩᱪᱤᱛ ᱵᱟᱝ ᱠᱟᱱᱟ᱾ ᱮᱵᱚᱝ ᱥᱩᱫᱷᱩ ᱛᱟ ᱫᱚ ᱵᱟᱝ, ᱟᱨ ᱢᱤᱫᱴᱟᱝ ᱡᱟᱭᱜᱟ ᱨᱮ ᱠᱚ ᱚᱞ ᱟᱠᱟᱫᱟ ᱱᱚᱝᱠᱟ ᱜᱮ, ᱡᱮ ᱢᱟᱱᱮ 4 ᱱᱟᱢᱵᱟᱨ ᱨᱮ, "It is reiterated that the periodical exercise has to be undertaken to exclude," ᱚᱱᱟ ᱥᱚᱵᱫᱚ ᱛᱮ ᱮᱠᱴᱩ ᱫᱤᱥᱟᱹᱭ ᱠᱟᱛᱟᱞᱟᱝ ᱢᱮ, ᱮᱠᱥᱠᱞᱩᱰ ᱢᱮᱱᱫᱟᱭ, "the class of the person who after taking advantage and reservation has come to merge shoulder to shoulder with general category." ᱢᱟᱱᱮ ᱡᱮᱱᱟᱨᱮᱞ ᱠᱮᱴᱟᱜᱚᱨᱤ ᱞᱮᱠᱟ ᱵᱟ ᱩᱱᱠᱩ ᱥᱟᱛᱮ ᱠᱟᱸᱫᱷᱮ ᱠᱟᱸᱫᱷ ᱨᱮᱠᱷᱮ ᱡᱟᱦᱟᱸᱭ ᱦᱚᱲ ᱱᱚᱜᱼᱚᱱᱠᱟᱱ ᱯᱮᱨᱟᱞᱟᱞ ᱥᱩᱡᱳᱜᱽ ᱥᱩᱵᱤᱫᱷᱟ ᱠᱚ ᱵᱷᱳᱜᱽ ᱫᱟᱲᱮᱭᱟᱜ ᱠᱟᱱᱟ, ᱩᱱᱠᱩ ᱫᱚ ᱢᱮᱱᱫᱟᱭ ᱚᱸᱰᱮ ᱠᱷᱚᱡ ᱫᱚ ᱵᱟᱹᱦᱤᱨ ᱠᱟᱠᱚ ᱯᱮ, ᱮᱠᱥᱠᱞᱩᱰ ᱠᱟᱠᱚ ᱯᱮ᱾ ᱮᱠᱷᱚᱱ ᱱᱚᱜᱼᱚᱸᱰᱮ ᱢᱤᱫᱴᱟᱝ ᱯᱨᱚᱥᱱᱚ ᱦᱤᱡᱩᱜ ᱠᱟᱱᱟ ᱚᱱᱮᱠ ᱦᱚᱲᱟᱜ ᱢᱚᱫᱽᱫᱷᱮ ᱜᱮ, ᱛᱟᱦᱚᱞᱮ ᱠᱤ ᱤᱧ ᱡᱟᱦᱟᱸ ᱨᱤᱡᱟᱨᱵᱷᱮᱥᱚᱱ ᱦᱮᱱᱟᱜ ᱛᱤᱧᱟᱹ 7.5%, ᱚᱸᱰᱮ ᱠᱷᱚᱡ ᱠᱚ ᱞᱟᱜᱟ ᱛᱩᱫᱤᱧᱟ? ᱚᱱᱟ ᱢᱤᱫᱴᱟᱝ ᱯᱨᱚᱥᱱᱚ ᱚᱱᱮᱠ ᱦᱚᱲᱟᱜ ᱢᱚᱱᱮᱨᱮ ᱦᱤᱡᱩᱜ ᱠᱟᱱᱟ᱾ ᱠᱤᱱᱛᱩ ᱱᱚᱰᱮ ᱢᱤᱫᱴᱟᱝ ᱡᱤᱱᱤᱥ ᱦᱮᱱᱟᱜᱼᱟ, ᱱᱚᱰᱮ ᱢᱤᱫᱴᱟᱝ ᱚᱱᱮ ᱯᱨᱚᱫᱷᱟᱱ ᱵᱤᱪᱟᱨᱯᱚᱛᱤ ᱢᱤᱫᱴᱟᱝ ᱡᱟᱭᱜᱟ ᱨᱮ ᱢᱮᱱ ᱠᱮᱫᱟᱭ ᱡᱮ ᱡᱟᱦᱟᱸ ᱱᱚᱣᱟ ᱟᱭᱤᱱ ᱦᱩᱭᱩᱜ ᱠᱟᱱᱟ ᱵᱟ ᱡᱟᱦᱟᱸ ᱨᱟᱡᱽᱡᱚ ᱥᱚᱨᱠᱟᱨ ᱫᱟᱭᱤᱛᱛᱚ ᱠᱚ ᱮᱢᱟ ᱠᱚ ᱠᱟᱱᱟ, ᱵᱚᱞᱪᱷᱮ ᱥᱚᱝᱵᱤᱫᱷᱟᱱ ᱨᱮᱱᱟᱜ 14 ᱱᱟᱢᱵᱟᱨ ᱚᱱᱩᱪᱪᱷᱮᱫ ᱨᱮ ᱢᱮᱱᱫᱟ সমতার নীতিকে লঙ্ঘন করছে না এবং সাংবিধানিক বিরোধীও নয়, এমনকি মেধা বিরোধীও নয়, ᱱᱚᱣᱟ ᱠᱚ ᱢᱮᱱᱫᱟ᱾ সুতরাং আইনের দিক থেকে সাব ক্লাসিফিকেশন is permissible, ᱱᱚᱣᱟ ᱫᱚᱠᱚ ᱞᱟᱹᱭᱫᱟ, ᱢᱮᱱᱫᱟᱠᱚ ᱱᱚᱣᱟ ᱟᱭᱤᱱ ᱚᱱᱩᱡᱟᱭᱤ ᱠᱤᱱᱛᱩ ᱠᱳᱱᱳ ᱡᱟᱭᱜᱟ ᱜᱮ ᱱᱚᱣᱟ ᱫᱚ ᱠᱤᱱᱛᱩ ᱟᱴᱚᱠ ᱨᱮᱱᱟᱜ ᱠᱟᱛᱷᱟ ᱫᱚ ᱵᱟᱝ ᱠᱟᱱᱟ᱾ ᱱᱚᱣᱟ ᱫᱚ ᱟᱭᱤᱱᱮᱨ ᱫᱤᱠ ᱛᱷᱮᱠᱮ ᱢᱮᱱ ᱠᱟᱫᱟ᱾ ᱚᱱᱟ ᱦᱚᱛᱮᱡ ᱛᱮ ᱱᱩᱠᱩ ᱠᱚ ᱢᱮᱱᱫᱟ ᱡᱮ ᱱᱚᱣᱟ ᱫᱚ ᱨᱟᱡᱽᱡᱚ ᱱᱚᱣᱟ ᱠᱞᱟᱥ, ᱢᱟᱱᱮ ᱱᱚᱣᱟ ᱫᱚ ᱰᱤᱵᱷᱤᱥᱚᱱ ᱫᱚᱭ ᱵᱷᱟᱜᱽ ᱫᱟᱲᱮᱭᱟᱜᱼᱟᱭ᱾ ᱪᱮᱫ ᱞᱮᱠᱟ ᱵᱷᱟᱜᱽ ᱫᱟᱲᱮᱭᱟᱜᱼᱟᱭ? ᱵᱟᱨᱭᱟ ᱨᱚᱠᱚᱢ ᱦᱩᱭ ᱫᱟᱲᱮᱭᱟᱜᱼᱟ᱾ ᱱᱚᱰᱮ ᱢᱤᱫᱴᱟᱝ, ᱱᱚᱣᱟ ᱫᱚ ᱯᱩᱨᱟᱹᱴᱟ ᱜᱮ ᱨᱟᱡᱽᱡᱚ ᱨᱮᱱᱟᱜ ᱜᱮ ᱢᱟᱱᱮ ᱫᱟᱭᱤᱛᱛᱚ ᱠᱚ ᱮᱢᱟ ᱠᱮᱫᱮᱭᱟ᱾ ᱱᱚᱣᱟ ᱵᱷᱟᱨᱰᱤᱠᱴ ᱛᱟᱞᱟᱛᱮ ᱨᱟᱡᱽᱡᱚᱭ ᱢᱮᱛᱟ ᱫᱮᱭᱟᱭ ᱡᱮ ᱠᱨᱤᱢᱤ ᱞᱮᱭᱟᱨ ᱟᱢ ᱫᱚ ᱵᱟᱪᱷᱟᱣ ᱛᱩᱫ ᱠᱚᱢ᱾ ᱮᱥᱴᱤᱨ ᱢᱚᱫᱽᱫᱷᱮ ᱡᱟᱦᱟᱸᱭ ᱠᱚ ᱦᱮᱱᱟᱜ ᱠᱚᱣᱟ ᱠᱚᱨᱚᱢ, ᱢᱟᱱᱮ ᱪᱮᱫ ᱠᱚ ᱚᱱᱟ ᱠᱚ ᱢᱮᱱ ᱠᱮᱫᱟ ᱥᱚᱵᱫᱚ ᱛᱮᱫ ᱫᱚ, ᱚᱱᱟ ᱫᱚᱠᱚ ᱢᱮᱱᱫᱟ ᱯᱤᱨᱤᱭᱚᱰᱤᱠᱮᱞᱤ, ᱢᱟᱱᱮ ᱠᱨᱚᱢᱟᱱᱱᱚᱭᱮ 1-2 ᱵᱚᱪᱷᱚᱨ, 3 ᱵᱚᱪᱷᱚᱨ, 4 ᱵᱚᱪᱷᱚᱨ, 5 ᱵᱚᱪᱷᱚᱨ, 10 ᱵᱚᱪᱷᱚᱨ ᱵᱟ ᱵᱟᱨᱭᱟ ᱡᱮᱱᱟᱨᱮᱥᱚᱱ ᱵᱟ ᱯᱮᱭᱟ ᱡᱮᱱᱟᱨᱮᱥᱚᱱ ᱠᱚ ᱵᱷᱳᱜᱽ ᱟᱹᱜᱩᱭᱮᱫᱟ, ᱚᱛᱷᱚᱪᱚ ᱩᱱᱠᱩ ᱦᱚᱲ ᱫᱚ ᱡᱚᱛᱚ ᱫᱤᱠ ᱛᱷᱮᱠᱮ, ᱤᱠᱳᱱᱚᱢᱤᱠᱟᱞᱤ, ᱥᱤᱠᱠᱷᱟ ᱫᱤᱠ ᱛᱷᱮᱠᱮ, ᱚᱨᱛᱷᱚᱱᱳᱭᱛᱤᱠ ᱫᱤᱠ ᱛᱷᱮᱠᱮ, ᱥᱟᱢᱟᱡᱤᱠ ᱫᱤᱠ ᱛᱷᱮᱠᱮ ᱚᱱᱮᱠ ᱵᱮᱥᱤ ᱮᱰᱵᱷᱟᱱᱥ ᱥᱩᱡᱳᱜᱽ ᱥᱩᱵᱤᱫᱷᱟ ᱠᱚ ᱦᱟᱛᱟᱣ ᱮᱫᱟ᱾ ᱮᱵᱚᱝ ᱢᱤᱫᱴᱟᱝ ᱥᱨᱮᱱᱤ ᱨᱮᱱ ᱦᱚᱲ ᱫᱚ ᱠᱤᱱᱛᱩ ᱛᱟᱭᱚᱢ ᱥᱮᱫ ᱜᱮᱠᱚ ᱛᱟᱦᱮᱱ ᱠᱟᱱᱟ, ᱚᱱᱟ ᱥᱩᱡᱳᱜᱽ ᱥᱩᱵᱤᱫᱷᱟ ᱫᱚ ᱠᱤᱱᱛᱩ ᱵᱟᱠᱚ ᱦᱟᱛᱟᱣ ᱫᱟᱲᱮᱭᱟᱜ ᱠᱟᱱᱟ᱾ ᱚᱛᱚᱭᱮᱵ ᱩᱱᱠᱤᱱ ᱵᱷᱟᱜᱽ ᱠᱤᱱ ᱢᱮ᱾ ᱵᱷᱟᱜᱽ ᱠᱟᱛᱮ ᱡᱟᱦᱟᱸᱭ ᱧᱮᱞᱮ ᱠᱟᱱᱟᱢ ᱚᱱᱠᱟ ᱮᱰᱵᱷᱟᱱᱴᱮᱡᱽ, ᱩᱱᱤ ᱫᱚ ᱟᱞᱚᱯᱮ ᱮᱢᱟᱭᱟ, ᱚᱸᱰᱮ ᱠᱷᱚᱡ ᱫᱚ ᱵᱟᱦᱤᱨᱮ ᱯᱮ᱾ ᱮᱠᱷᱚᱱ ᱱᱚᱜᱼᱚ ᱱᱟ ᱵᱟᱦᱤᱨ ᱠᱚᱨᱛᱮ ᱜᱤᱭᱮ ᱡᱮᱱᱟᱨᱮᱞ ᱥᱟᱛᱮ ᱠᱤ ᱞᱟᱹᱲᱦᱟᱹᱭᱟ? ᱵᱟᱝ, ᱚᱱᱟ ᱠᱟᱛᱷᱟ ᱫᱚ ᱠᱤᱱᱛᱩ ᱱᱚᱰᱮ ᱫᱚ ᱵᱟᱝ᱾ ᱱᱚᱰᱮ ᱫᱚ ᱚᱱᱟ ᱦᱚᱛᱮᱡ ᱛᱮᱠᱚ ᱢᱮᱱ ᱫᱟᱠᱚ, ᱚᱲᱟᱜ ᱛᱟᱞᱟ ᱛᱮᱜᱮ ᱚᱲᱟᱜ ᱢᱮ, ᱚᱲᱟᱜ ᱵᱷᱤᱛᱨᱤ ᱨᱮᱜᱮ ᱚᱲᱟᱜ ᱢᱮ, ᱢᱚᱥᱟᱨᱤ ᱵᱷᱤᱛᱤᱨ ᱨᱮ ᱟᱨ ᱢᱤᱫᱴᱟᱝ ᱢᱚᱥᱟᱨᱤ ᱴᱟᱸᱜᱟᱣ ᱢᱮ᱾ ᱠᱟᱨᱚᱱ ᱢᱚᱥᱟᱨᱤ ᱠᱷᱚᱡ ᱫᱚ ᱯᱩᱨᱟᱹ ᱵᱟᱦᱤᱨ ᱫᱚ ᱵᱟᱠᱚ ᱢᱮᱛᱟᱭ ᱠᱟᱱᱟ᱾ ᱵᱩᱡᱷᱟᱹᱣ ᱫᱟᱢ? ᱥᱩᱛᱚᱨᱟᱝ ᱟᱡ ᱫᱚᱠᱚ ᱢᱮᱛᱟᱭ ᱠᱟᱱᱟ ᱡᱮ ᱦᱚᱸᱜᱼᱚᱸᱰᱮ ᱠᱞᱟᱨᱤᱯᱷᱤᱠᱮᱥᱚᱱ ᱟᱢ ᱫᱚ ᱵᱟ ᱟᱢ ᱫᱚ ᱱᱚᱰᱮᱢ ᱮᱢ ᱫᱟᱲᱮᱭᱟᱜᱼᱟ ᱨᱟᱡᱽᱡᱚ᱾ ᱦᱚᱸᱜᱼᱚᱸᱰᱮ ᱚᱱᱟ ᱦᱚᱛᱮᱡ ᱛᱮᱜᱮ ᱡᱟᱦᱟᱸᱭ 7th number ᱵᱮᱞᱟ ᱮᱢ ᱛᱨᱤᱵᱮᱫᱤ ᱩᱱᱤ ᱢᱮᱱ ᱠᱮᱫᱟᱭ ᱡᱮ ᱟᱵᱚ ᱫᱚ ᱠᱤᱱᱛᱩ 341 ᱥᱮ 42 ᱫᱷᱟᱨᱟ ᱱᱚᱣᱟ ᱚᱱᱩᱡᱟᱭᱤ ᱮᱠᱢᱟᱛᱨᱚ ᱨᱟᱥᱴᱨᱚᱯᱚᱛᱤ ᱜᱮ ᱛᱚᱭ ᱠᱚᱨᱟᱣ ᱫᱟᱲᱮᱭᱟᱜᱼᱟᱭ᱾ ᱮᱠᱟᱞ᱾ ᱛᱟᱦᱞᱮ ᱨᱟᱥᱴᱨᱚᱯᱚᱛᱤ ᱜᱮ ᱡᱩᱫᱤ ᱱᱚᱣᱟᱭ ᱠᱚᱨᱟᱣ ᱫᱟᱲᱮᱭᱟᱜᱼᱟᱭ, ᱛᱟᱦᱚᱞᱮ ᱟᱭᱤᱱᱮᱨ ᱫᱤᱠ ᱛᱷᱮᱠᱮ ᱴᱮᱥᱚᱜ ᱠᱟᱱᱟ᱾ ᱛᱟᱭ ᱤᱧ ᱢᱚᱱᱮᱭᱮᱫᱟᱹᱧ ᱱᱚᱣᱟ ᱫᱚ ᱨᱟᱡᱽᱡᱚᱣᱟᱜ ᱫᱚ ᱠᱤᱱᱛᱩ ᱠᱚᱨᱟᱣ ᱨᱮᱱᱟᱜ ᱚᱫᱷᱤᱠᱟᱨ ᱫᱚ ᱵᱟᱹᱱᱩᱜ ᱛᱟᱭᱟ᱾ ᱠᱤᱱᱛᱩ ᱡᱮᱦᱮᱛᱩ ᱪᱷᱚᱴᱤ ᱡᱟᱡᱽᱢᱮᱱᱴ ᱮᱠᱤ ᱥᱮᱫ ᱪᱟᱞᱟᱣ ᱠᱟᱱᱟ, ᱚᱱᱟ ᱦᱚᱛᱮᱡ ᱛᱮ ᱱᱚᱣᱟ ᱵᱷᱟᱨᱰᱤᱠᱴ ᱫᱚ ᱛᱟᱵ ᱟᱠᱟᱱᱟ᱾ ᱮᱵᱚᱝ ᱱᱚᱣᱟ ᱫᱚ ᱟᱵᱟᱨ ᱞᱟᱨᱡᱟᱨ ᱵᱮᱧᱪ ᱯᱷᱮᱧᱪ ᱚᱱᱮᱠ ᱠᱤᱪᱷᱩ ᱵᱮᱯᱟᱨ ᱦᱮᱱᱟᱜᱼᱟ, ᱚᱱᱟ ᱠᱚᱫᱚ ᱟᱭᱤᱱᱮᱨ ᱫᱤᱠ ᱛᱷᱮᱠᱮ᱾ ᱠᱤᱱᱛᱩ ᱛᱟ ᱥᱚᱛᱛᱮᱣ ᱱᱩᱠᱩ ᱫᱚ ᱢᱮᱱ ᱠᱟᱜ ᱠᱚᱣᱟ, ᱨᱟᱡᱽᱡᱚ ᱟᱢ ᱫᱚ ᱞᱮ ᱫᱟᱭᱤᱛᱛᱚ ᱞᱮ ᱮᱢᱟᱢ ᱠᱟᱱᱟ ᱵᱟ ᱟᱢ ᱫᱚᱢ ᱱᱚᱣᱟ ᱫᱚᱢ ᱠᱚᱨᱟᱣ ᱫᱟᱲᱮᱭᱟᱜᱼᱟ, ᱱᱚᱣᱟ ᱤᱭᱟᱹ ᱫᱚᱠᱚ ᱢᱮᱛᱟ ᱫᱮ᱾ ᱮᱠᱷᱚᱱ ᱯᱨᱚᱥᱱᱚ ᱦᱩᱭᱩᱜ ᱠᱟᱱᱟ, ᱛᱟᱦᱞᱮ ᱨᱟᱡᱽᱡᱚ ᱪᱤᱠᱟᱛᱮ ᱵᱩᱡᱷᱟᱹᱣᱟᱭ? ᱮᱠᱟᱞ᱾ ᱦᱮᱸ, ᱨᱟᱡᱽᱡᱚ ᱛᱚ ᱛᱟᱦᱞᱮ ᱤᱪᱪᱷᱟ ᱚᱱᱩᱡᱟᱭᱤ ᱢᱤᱫᱴᱟᱝ ᱯᱚᱞᱤᱴᱤᱠᱮᱞ ᱦᱚᱸ ᱛᱚ ᱪᱤᱱᱛᱟᱹ ᱦᱩᱭ ᱫᱟᱲᱮᱭᱟᱛᱟᱭᱟ᱾ ᱮᱠᱟᱞ᱾ ᱟᱪᱪᱷᱟ, ᱱᱩᱠᱩ ᱦᱚᱲ ᱫᱚ ᱡᱩᱫᱤ ᱱᱚᱝᱠᱟ ᱠᱚᱣᱟᱹᱧ, ᱛᱟᱦᱞᱮ ᱤᱧ ᱵᱷᱳᱴ ᱠᱚ ᱫᱚᱦᱚᱭᱟ᱾ ᱚᱸᱰᱮ ᱡᱤᱱᱤᱥ ᱢᱮᱱ ᱦᱩᱭᱩᱜ ᱠᱟᱱᱟ ᱡᱮ ᱟᱭᱟᱜ ᱤᱪᱪᱷᱟ ᱚᱱᱩᱡᱟᱭᱤ ᱫᱚ ᱠᱤᱱᱛᱩ ᱟᱡ ᱫᱚ ᱵᱟᱭ ᱠᱚᱨᱟᱣ ᱫᱟᱲᱮᱭᱟᱜᱼᱟ᱾ ᱟᱭᱟᱜ ᱤᱪᱪᱷᱟᱹ ᱛᱮ ᱢᱚᱱᱮ ᱦᱩᱭᱮᱱ ᱛᱟᱭᱟ, ᱚᱸᱰᱮ ᱵᱟᱨᱭᱟ ᱡᱤᱱᱤᱥ, ᱡᱮ ᱤᱧᱟᱹᱜ ᱢᱚᱱᱮ ᱦᱩᱭᱮᱱ ᱛᱤᱧᱟᱹ ᱡᱮ ᱟᱵᱚᱣᱟᱜ 40ᱴᱤ ᱜᱟᱛᱟᱠ ᱦᱮᱱᱟᱜ ᱠᱚᱣᱟ ᱱᱚᱰᱮ, ᱛᱟᱦᱞᱮ ᱱᱚᱰᱮ ᱦᱩᱭᱱᱟ ᱡᱮ ᱥᱟᱱᱛᱟᱞ ᱥᱚᱢᱯᱨᱚᱫᱟᱭ ᱨᱮᱱ ᱜᱤᱫᱽᱨᱟᱹ ᱫᱚ ᱵᱟ ᱜᱳᱥᱴᱷᱤ ᱨᱮᱱ ᱦᱚᱲ ᱫᱚ ᱫᱚᱢᱮ ᱠᱚ ᱪᱟᱞᱟᱠ ᱜᱮᱭᱟ, ᱫᱚᱢᱮ ᱠᱚ ᱮᱰᱵᱷᱟᱱᱥ ᱜᱮᱭᱟ, ᱚᱛᱚᱭᱮᱵ ᱩᱱᱠᱩ ᱫᱚ ᱠᱨᱤᱢᱤ ᱞᱮᱭᱟᱨᱮᱨ ᱢᱚᱫᱽᱫᱷᱮ ᱠᱚ ᱯᱟᱲᱟᱣ ᱮᱱᱟ᱾ ᱢᱟᱱᱮ ᱟᱨ ᱢᱤᱫᱴᱟᱝ ᱠᱟᱥᱴ ᱠᱚ ᱦᱩᱭᱱᱟ, ᱟᱨᱚ ᱵᱟᱨᱭᱟ᱾ ᱢᱟᱱᱮ ᱥᱟᱱᱟᱢ ᱦᱚᱲ ᱜᱮ, ᱥᱟᱱᱟᱢ ᱥᱟᱱᱛᱟᱲ ᱜᱮ᱾ ᱢᱟ ᱞᱟᱹᱭ ᱛᱟᱞᱟᱝ ᱢᱮ᱾ ᱢᱮᱱᱫᱟᱹᱧ ᱥᱟᱱᱟᱢ ᱥᱟᱱᱛᱟᱲ ᱜᱮ᱾ ᱦᱮᱸ, ᱥᱟᱱᱟᱢ ᱥᱟᱱᱛᱟᱲ ᱜᱮ, ᱥᱟᱱᱟᱢ ᱥᱟᱱᱛᱟᱲ ᱜᱮ, ᱠᱟᱨᱮᱠᱴ᱾ ᱱᱚᱜᱼᱚ ᱱᱟ ᱜᱮ ᱦᱟᱸᱜ ᱮᱠᱴᱩ ᱜᱳᱞᱢᱟᱞ ᱜᱮᱭᱟ ᱡᱮ ᱥᱟᱱᱟᱢ ᱥᱟᱱᱛᱟᱲ ᱢᱚᱫᱽᱫᱷᱮ ᱛᱚ ᱵᱷᱟᱜᱽ ᱦᱮᱱᱟᱜ ᱠᱚᱣᱟ᱾ ᱮᱠᱟᱞ᱾ ᱡᱚᱛᱚ ᱦᱚᱲ ᱛᱚ ᱨᱮᱸᱜᱮᱡ ᱦᱮᱱᱟᱜ ᱠᱚᱣᱟ, ᱜᱩᱨᱤᱡ ᱦᱮᱱᱟᱜ ᱠᱚᱣᱟ, ᱱᱚᱝᱠᱟ ᱦᱮᱱᱟᱜ ᱠᱚ ᱛᱟᱵᱚᱱᱟ᱾ ᱟᱨ ᱡᱟᱦᱟᱸᱭ ᱠᱤᱪᱷᱩ ᱦᱮᱱᱟᱜ ᱠᱚᱣᱟ, ᱟᱵᱚᱨᱮᱱ WBCS officer ᱦᱮᱱᱟᱜ ᱠᱚᱣᱟ, ᱢᱟᱥᱴᱟᱨ ᱦᱮᱱᱟᱜ ᱠᱚᱣᱟ, ᱯᱨᱚᱯᱷᱮᱥᱟᱨ ᱦᱮᱱᱟᱜ ᱠᱚᱣᱟ, ᱩᱱᱠᱩ ᱫᱚ ᱪᱮᱫ? ᱩᱱᱤᱭᱟᱜ ᱥᱮᱠᱮᱱᱰ ᱡᱮᱱᱟᱨᱮᱥᱚᱱ ᱵᱟᱝ ᱧᱟᱢ ᱩᱪᱤᱛ, ᱠᱟᱨᱚᱱ ᱩᱱᱠᱩᱣᱟᱜ ᱚᱵᱡᱟᱨᱵᱷᱮᱥᱚᱱ ᱫᱚ ᱛᱟᱭ ᱢᱮᱱᱫᱟᱭ᱾ ᱛᱚᱠᱷᱚᱱ ᱛᱟᱦᱚᱞᱮ ᱪᱮᱫ ᱦᱩᱭᱩᱜᱼᱟ? ᱱᱩᱠᱩᱨ ᱢᱚᱫᱽᱫᱷᱮ ᱡᱚᱠᱷᱚᱱ ᱜᱮ ᱠᱞᱟᱥᱤᱯᱷᱤᱠᱮᱥᱚᱱ, ᱩᱱᱠᱩ ᱫᱚ ᱚᱱᱟ ᱫᱚ ᱵᱟᱠᱚ ᱢᱮᱱᱫᱟ, ᱩᱱᱠᱩ ᱫᱚ ᱢᱮᱱᱫᱟ ᱠᱤᱪᱷᱩ ᱠᱤᱪᱷᱩ ᱡᱟᱹᱛᱤ, ᱠᱤᱪᱷᱩ ᱠᱤᱪᱷᱩ ᱥᱟᱵᱠᱟᱥᱴ ᱨᱮᱱ ᱦᱚᱲ ᱮᱛᱚ ᱮᱰᱵᱷᱟᱱᱴᱮᱡᱽ, ᱩᱱᱠᱩ ᱫᱤᱱᱮᱨ ᱯᱚᱨ ᱫᱤᱱ, ᱵᱚᱪᱷᱚᱨᱮᱨ ᱯᱚᱨ ᱵᱚᱪᱷᱚᱨ, ᱱᱚᱣᱟ ᱫᱚ ᱩᱱᱠᱩ ᱥᱩᱡᱳᱜᱽ ᱠᱚ ᱦᱟᱛᱟᱣ ᱮᱫᱟ᱾ ᱠᱤᱱᱛᱩ ᱚᱱᱟ ᱥᱚᱢᱯᱨᱚᱫᱟᱭ ᱨᱮᱱ ᱢᱤᱫᱴᱟᱝ ᱚᱝᱥᱚ, ᱩᱱᱠᱩ ᱫᱚ ᱠᱤᱱᱛᱩ ᱥᱩᱡᱳᱜᱽ ᱥᱩᱵᱤᱫᱷᱟ ᱫᱚ ᱵᱟᱠᱚ ᱦᱟᱛᱟᱣ ᱫᱟᱲᱮᱭᱟᱜ ᱠᱟᱱᱟ᱾ ᱚᱛᱚᱭᱮᱵ ᱱᱩᱠᱩ ᱫᱚ ᱪᱮᱫ ᱞᱮᱠᱟ, ᱱᱩᱠᱩ ᱢᱤᱫᱴᱟᱝ ᱡᱟᱹᱛᱤ ᱨᱮ ᱱᱚᱰᱮ ᱢᱤᱫᱴᱟᱝ ᱵᱤᱥᱚᱭ ᱦᱮᱱᱟᱜᱼᱟ ᱡᱮ ᱱᱩᱠᱩ ᱫᱚ ᱛᱟᱦᱞᱮ ᱪᱤᱠᱟᱛᱮᱢ ᱵᱷᱟᱜᱽ ᱠᱚᱣᱟ? ᱱᱚᱰᱮ ᱦᱚᱸ ᱚᱱᱟ ᱦᱚᱛᱮᱡ ᱛᱮ ᱯᱨᱚᱥᱱᱚ ᱦᱮᱡ ᱞᱮᱱᱟ, ᱱᱩᱠᱩ ᱫᱚ ᱪᱤᱠᱟᱛᱮ, ᱢᱤᱫᱴᱟᱝ ᱜᱳᱥᱴᱷᱤ ᱨᱮᱱ ᱦᱚᱲ ᱫᱚ ᱟᱢ ᱫᱚ ᱪᱤᱠᱟᱛᱮᱢ ᱵᱷᱟᱜᱽ ᱠᱚᱣᱟ? ᱮᱠᱟᱞ᱾ ᱛᱟᱦᱞᱮ ᱟᱢ ᱫᱚ ᱜᱳᱥᱴᱷᱤ ᱜᱳᱥᱴᱷᱤ ᱮᱢ ᱛᱟᱯᱟᱢ ᱦᱚᱪᱚᱭᱮᱫ ᱠᱚᱣᱟ ᱥᱮ ᱪᱮᱫ? ᱦᱮᱸ᱾ ᱛᱟᱦᱞᱮ ᱱᱚᱣᱟ ᱦᱚᱸ ᱯᱨᱚᱥᱱᱚ ᱦᱤᱡᱩᱜ ᱠᱟᱱᱟ᱾ ᱛᱟᱦᱞᱮ ᱵᱮᱯᱟᱨ ᱛᱮᱫ ᱫᱚ ᱚᱱᱟ ᱜᱮ ᱦᱩᱭᱩᱜ ᱠᱟᱱᱟ ᱨᱟᱡᱽᱡᱚ ᱥᱚᱨᱠᱟᱨᱟᱜ ᱵᱩᱫᱽᱫᱷᱤᱢᱚᱛᱛᱟ, ᱡᱮ ᱚᱠᱟ ᱪᱤᱱᱛᱟᱹ ᱛᱮ ᱤᱧ ᱱᱩᱠᱩᱧ ᱵᱷᱟᱜᱽ ᱠᱚᱣᱟ, ᱚᱱᱟ ᱢᱤᱫᱴᱟᱝ ᱵᱮᱯᱟᱨ᱾ ᱛᱚ ᱱᱚᱰᱮ ᱵᱟᱨᱭᱟ ᱡᱟᱭᱜᱟ ᱨᱮ ᱧᱮᱞ ᱠᱟᱜ, ᱡᱟᱦᱟᱸ ᱯᱟᱧᱡᱟᱵᱽ ᱨᱮᱱᱟᱜ ᱦᱮᱱᱟᱜᱼᱟ, ᱵᱟ ᱟᱵᱚ ᱡᱟᱦᱟᱸ ᱴᱷᱮᱡ ᱱᱤᱛᱚᱜ OBC ᱠᱚ ᱢᱮᱱᱫᱟ, ᱱᱚᱰᱮ ᱫᱚ ᱩᱱᱠᱩᱨ ᱢᱚᱫᱽᱫᱷᱮ ᱠᱚ ᱤᱠᱳᱱᱚᱢᱤᱠᱟᱞᱤ ᱡᱟᱦᱟᱸᱭ ᱮᱠᱴᱩ ᱠᱚ ᱦᱮᱱᱟᱜ ᱠᱚᱣᱟ, ᱡᱮᱱᱟᱨᱮᱞ ᱦᱚᱸ ᱡᱩᱫᱤᱢ ᱢᱮᱱᱟ, ᱡᱮᱱᱟᱨᱮᱞ ᱟᱨ ᱩᱭᱤᱠᱟᱨ ᱥᱮᱠᱥᱚᱱ ᱡᱩᱫᱤᱢ ᱢᱮᱱᱟ, ᱚᱱᱠᱟ ᱠᱟᱛᱮ ᱡᱩᱫᱤᱢ ᱵᱟᱪᱷᱟᱣᱟ, ᱛᱟᱦᱞᱮ ᱚᱱᱠᱟ ᱜᱮ ᱡᱟᱦᱟᱸᱭ ᱮᱠᱴᱩ ᱠᱚ ᱴᱟᱠᱟ ᱯᱚᱭᱥᱟ ᱛᱮ, ᱡᱮᱢᱚᱱ 8 ᱞᱟᱠᱷ ᱴᱟᱠᱟ ᱯᱚᱨᱡᱚᱱᱛᱚ ᱡᱟᱦᱟᱸᱭᱟᱜ ᱢᱮᱱᱟᱜᱼᱟ, ᱦᱮᱸ, ᱤᱱᱠᱟᱢ 8 ᱞᱟᱠᱷ ᱯᱚᱨᱡᱚᱱᱛᱚ, ᱛᱟᱦᱞᱮ ᱩᱱᱤ ᱫᱚ ᱪᱮᱫ ᱦᱩᱭᱩᱜ ᱠᱟᱱᱟ, ᱩᱭᱤᱠᱟᱨ ᱥᱮᱠᱥᱚᱱ ᱨᱮ ᱯᱟᱲᱟᱜ ᱠᱟᱱᱟᱭ᱾ ᱚᱱᱟ ᱫᱚ ᱤᱭᱟᱨᱞᱤ ᱛᱚ, ᱚᱱᱟ ᱫᱚ ᱤᱭᱟᱨᱞᱤ᱾ ᱦᱮᱸ, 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 ᱤᱭᱟᱨᱞᱤ, ᱤᱭᱟᱨᱞᱤ, ᱚᱱᱟ ᱫᱚ ᱤᱭᱟᱨᱞᱤ᱾ ᱛᱟᱦᱞᱮ ᱩᱱᱤ ᱫᱚ ᱩᱭᱤᱠᱟᱨ ᱥᱮᱠᱥᱚᱱ ᱮ ᱯᱟᱲᱟᱜ ᱠᱟᱱᱟᱭ, ᱟᱨ ᱚᱱᱟ ᱪᱮᱛᱟᱱ ᱨᱮ ᱡᱟᱦᱟᱸᱭ ᱦᱩᱭᱩᱜ ᱠᱟᱱᱟ, ᱩᱱᱤ ᱫᱚ ᱡᱮᱱᱟᱨᱮᱞ ᱠᱮᱴᱟᱜᱚᱨᱤ ᱠᱟᱱᱟᱭ᱾ ᱴᱷᱤᱠ ᱜᱮ, ᱚᱱᱠᱟ ᱜᱮ ᱡᱩᱫᱤ OBC ᱨᱮᱱᱟᱜ ᱦᱚᱸ ᱚᱱᱠᱟ ᱵᱷᱟᱜᱽ ᱦᱮᱱᱟᱜᱼᱟ, ᱥᱟᱵᱷᱟᱵᱤᱠ ᱠᱟᱨᱚᱱ ᱨᱮ ᱟᱵᱚᱣᱟᱜ ᱦᱚᱸ ST, SC ᱨᱮᱱᱟᱜ ᱦᱚᱸ ᱵᱷᱟᱜᱽ ᱦᱮᱱᱟᱜᱼᱟ᱾ ᱧᱮᱞ ᱢᱮ, ᱡᱟᱦᱟᱸ ᱠᱚ ᱟᱵᱚ ᱵᱚᱱ ᱧᱟᱢᱟ ᱵᱤᱵᱷᱤᱱᱱᱚ ᱫᱷᱚᱨᱚᱱᱮᱨ ᱵᱤᱛᱛᱤ ᱯᱷᱤᱛᱛᱤ 3 ᱞᱟᱠᱷ, 3.5 ᱞᱟᱠᱷ ᱚᱱᱠᱟ ᱢᱮᱱᱟᱜᱼᱟ᱾ ᱛᱚ ᱤᱧ ᱢᱮᱱᱫᱟᱹᱧ ᱚᱱᱛᱮ ᱰᱤᱵᱮᱴ ᱨᱮᱱᱟᱜ ᱫᱚᱨᱠᱟᱨ ᱵᱟᱹᱱᱩᱜᱼᱟ, ᱠᱤᱱᱛᱩ ᱥᱟᱫᱷᱟᱨᱚᱱ ᱵᱷᱟᱵᱮ ᱡᱟᱦᱟᱸ ᱵᱚᱱ ᱵᱩᱡᱽ ᱮᱫᱟ, ᱚᱱᱟ ᱫᱚ ᱦᱩᱭᱩᱜ ᱠᱟᱱᱟ ᱢᱤᱫᱴᱟᱝ ᱡᱟᱹᱛᱤ ᱨᱮᱱᱟᱜ ᱜᱮ ᱵᱟᱨᱭᱟ ᱠᱚ ᱵᱷᱟᱜᱽ ᱮᱫᱟ᱾ ᱟᱵᱟᱨ ᱠᱚᱭ ᱠᱚᱭ ᱠᱚ ᱢᱮᱱᱫᱟ ᱡᱮ ᱱᱩᱠᱩ ᱫᱚ ᱨᱮᱸᱜᱮᱡ ᱜᱮᱭᱟ ᱠᱚ, ᱱᱩᱠᱩ ᱫᱚ ᱠᱤᱥᱟᱹᱬ ᱜᱮᱭᱟ ᱠᱚ᱾ ᱦᱚᱸᱜᱼᱚ ᱱᱟ ᱠᱷᱟᱡ ᱠᱟᱛᱷᱟ ᱫᱚ ᱵᱮᱥᱤ ᱵᱷᱟᱹᱞᱤ ᱵᱚᱱ ᱵᱩᱡᱽ ᱮᱫᱟ, ᱡᱮ ᱱᱩᱭ ᱫᱚ ᱠᱤᱥᱟᱹᱬ ᱜᱮᱭᱟᱭ, ᱱᱩᱭ ᱫᱚ ᱨᱮᱸᱜᱮᱡ ᱜᱮᱭᱟᱭ᱾ ᱛᱟᱦᱞᱮ ᱦᱩᱸᱜᱼᱩᱱᱠᱟ ᱵᱟᱨᱭᱟ ᱵᱷᱟᱜᱽ ᱠᱟᱛᱮ ᱩᱱᱠᱩ ᱨᱮᱸᱜᱮᱡ ᱦᱚᱲ ᱡᱟᱛᱮ ᱯᱩᱨᱟᱹ ᱜᱮ ᱥᱩᱡᱳᱜᱽ ᱥᱩᱵᱤᱫᱷᱟ ᱠᱚ ᱧᱟᱢ ᱫᱟᱲᱮᱜ ᱢᱟ, ᱚᱱᱟ ᱨᱮᱱᱟᱜ ᱜᱮ ᱱᱚᱣᱟ ᱫᱚ ᱪᱮᱥᱴᱟ ᱦᱩᱭᱩᱜ ᱠᱟᱱᱟ, ᱡᱟᱛᱮ ᱩᱱᱠᱩ ᱥᱚᱨᱟᱥᱚᱨᱤ ᱥᱚᱢᱚᱛᱟ ᱠᱚ ᱦᱤᱡᱩᱜ ᱛᱟᱠᱚ ᱢᱟ, ᱱᱚᱣᱟ ᱜᱮ᱾ ᱠᱤᱱᱛᱩ ᱯᱟᱧᱡᱟᱵᱽ ᱨᱮᱱᱟᱜ ᱢᱤᱫᱴᱟᱝ ᱥᱩᱯᱟᱨᱤᱥ ᱤᱧ ᱧᱮᱞᱮᱫ ᱛᱮ, ᱡᱮ ᱚᱸᱰᱮ ᱫᱚ ᱩᱱᱠᱩ ᱫᱚ ᱢᱮᱱ ᱫᱟᱠᱚ ᱱᱩᱠᱩ ᱱᱩᱠᱩ ᱡᱟᱹᱛᱤ ᱫᱚ ᱮᱰᱵᱷᱟᱱᱥ ᱠᱚ ᱦᱩᱭ ᱠᱟᱱᱟ, ᱥᱟᱱᱛᱟᱲ ᱠᱚ ᱦᱩᱭ ᱠᱟᱱᱟ, ᱞᱮᱯᱪᱟ ᱠᱚ ᱦᱩᱭ ᱠᱟᱱᱟ, ᱵᱷᱩᱴᱤᱭᱟ ᱠᱚ ᱦᱩᱭ ᱠᱟᱱᱟ, ᱱᱩᱠᱩ ᱫᱚ ᱢᱮᱱᱫᱟᱭ ᱚᱸᱰᱮ ᱠᱷᱚᱡ ᱟᱞᱟᱫᱟ ᱠᱚ᱾ ᱟᱪᱪᱷᱟ᱾ ᱚᱱᱟ ᱟᱹᱫᱤᱵᱟᱹᱥᱤ ᱨᱮᱱᱟᱜ 6% ᱡᱟᱦᱟᱸ ᱦᱮᱱᱟᱜᱼᱟ ᱯᱚᱥᱪᱤᱢ ᱵᱚᱝᱜᱚ ᱨᱮ, ᱛᱟᱦᱞᱮ ᱚᱸᱰᱮ ᱠᱷᱚᱡ ᱢᱮᱱᱫᱟᱭ 2% ᱮᱢᱟ ᱠᱚ ᱩᱱᱠᱩ ᱫᱚ᱾ ᱵᱷᱟᱹᱞᱤ ᱠᱚᱛᱮ ᱪᱤᱱᱛᱟᱹᱭ ᱢᱮ᱾ ᱟᱪᱪᱷᱟ᱾ ᱟᱨ 4% ᱫᱚ ᱡᱟᱦᱟᱸᱭ ᱠᱚ ᱛᱟᱭᱚᱢ ᱟᱠᱟᱱᱟ, ᱯᱤᱪᱷᱟᱹᱲ ᱟᱠᱟᱱᱟ ᱠᱚ, ᱩᱱᱠᱩ ᱚᱱᱟ ᱫᱚ ᱮᱢᱟ ᱠᱚᱢ᱾ ᱟᱪᱪᱷᱟ᱾ ᱵᱩᱡᱷᱟᱹᱣ ᱠᱮᱫᱟᱢ? ᱦᱮᱸ, ᱟᱫᱚ ᱦᱚᱸ ᱱᱚᱣᱟ ᱠᱚᱨᱮ ᱠᱷᱚᱱ ᱜᱮ ᱮᱠᱷᱚᱱ ᱵᱮᱯᱟᱨᱴᱟ ᱢᱟᱱᱮ ᱦᱩᱭᱩᱜ ᱠᱟᱱᱟ, ᱟᱵᱚ ᱠᱚ ᱢᱩᱫᱽᱨᱮ ᱥᱮ ᱟᱭᱢᱟ ᱦᱚᱲ ᱢᱩᱫᱽᱨᱮ ᱡᱟᱦᱟᱸ ᱠᱚ ᱢᱤᱫᱴᱮᱱ ᱵᱚᱛᱚᱨ ᱦᱟᱸᱜ ᱮ ᱠᱟᱹᱢᱤᱭᱮᱫᱟ, ᱚᱱᱟ ᱫᱚ ᱦᱩᱭᱩᱜ ᱠᱟᱱᱟ ᱡᱮ ᱡᱟᱦᱟᱸᱭ ᱪᱟᱹᱠᱨᱤ ᱦᱚᱲ ᱜᱮ ᱠᱟᱹᱴᱤᱡ ᱢᱟᱹᱴᱤᱡ ᱮ ᱪᱟᱹᱠᱨᱤᱭᱮᱫ ᱨᱮᱦᱚᱸ ᱩᱱᱤ ᱫᱚ ᱦᱚᱭᱛᱳᱭ ᱢᱚᱱᱮᱭᱮᱫᱟ ᱡᱮ ᱤᱧ ᱠᱨᱤᱢᱤ ᱞᱮᱭᱟᱨ ᱢᱚᱫᱽᱫᱷᱮ ᱨᱤᱧ ᱯᱟᱲᱟᱜᱼᱟ ᱥᱮ ᱟᱞᱮ ᱡᱟᱹᱛᱤ ᱜᱮ ᱠᱨᱤᱢᱤ ᱞᱮᱭᱟᱨ ᱠᱷᱚᱱ ᱦᱟᱸᱜ ᱟᱠᱚ ᱟᱣᱛᱟ ᱨᱮᱠᱚ ᱯᱟᱲᱟᱜᱼᱟ᱾ ᱟᱫᱚ ᱱᱚᱣᱟ ᱚᱠᱟ ᱞᱮᱠᱟᱢ ᱵᱩᱡᱽ ᱠᱮᱫᱟ? ᱟᱵᱚᱣᱟᱜ, ᱦᱮᱸ, ᱱᱚᱣᱟ ᱡᱟ ᱯᱟᱲᱦᱟᱣ ᱠᱟᱛᱮ ᱡᱟᱧ ᱵᱩᱡᱽ ᱟᱠᱟᱫᱟ, ᱮᱠᱟᱨ ᱚᱱᱟ ᱫᱚ ᱯᱩᱨᱟᱹ ᱰᱟᱭᱨᱮᱠᱥᱚᱱ ᱫᱚ ᱨᱟᱡᱽᱡᱚᱭ ᱮᱢᱟᱭ ᱠᱟᱱᱟᱭ᱾ ᱱᱚᱣᱟ ᱫᱚ ᱟᱠᱚ ᱫᱚ ᱚᱸᱰᱮ ᱫᱚ ᱵᱟᱠᱚ ᱢᱮᱱ ᱟᱠᱟᱫᱟ ᱡᱮ ᱟᱢ ᱫᱚ ᱱᱚᱝᱠᱟ ᱠᱟᱛᱮ ᱵᱷᱟᱜᱽ ᱢᱮ, ᱱᱚᱝᱠᱟ ᱠᱟᱛᱮ ᱵᱟᱝ, ᱩᱱᱤ ᱫᱚ ᱵᱟᱭ ᱢᱮᱱ ᱠᱟᱫᱟ᱾ ᱢᱮᱱᱫᱟᱭ ᱱᱚᱣᱟ ᱞᱟᱹᱜᱤᱫ ᱨᱟᱡᱽᱡᱚ ᱢᱤᱫᱴᱟᱝ ᱯᱚᱞᱤᱥᱤ ᱛᱳᱭᱨᱤ ᱦᱩᱭᱩᱜ ᱛᱟᱭᱟ᱾ ᱮᱠᱷᱚᱱ ᱚᱱᱟ ᱯᱚᱞᱤᱥᱤ ᱛᱳᱭᱨᱤ ᱠᱚᱨᱛᱮ ᱟᱭᱟᱜ ᱡᱩᱫᱤ ᱧᱮᱞᱟᱭ ᱡᱮ ᱤᱧ ᱢᱤᱫᱴᱟᱝ ᱠᱟᱥᱴ ᱤᱧ ᱤᱫᱤᱭᱮ ᱠᱟᱱᱟ, ᱢᱟᱱᱮ ᱞᱮᱯᱪᱟᱧ ᱤᱫᱤ ᱠᱮᱫᱮᱭᱟ, ᱵᱷᱩᱴᱤᱭᱟᱧ ᱤᱫᱤ ᱠᱮᱫᱮᱭᱟ, ᱟᱨ ᱱᱩᱠᱩ ᱤᱭᱟᱹᱧ ᱤᱫᱤ ᱠᱮᱫ ᱠᱚᱣᱟ, ᱢᱟᱱᱮ ᱥᱟᱱᱛᱟᱲ ᱠᱚᱧ ᱤᱫᱤ ᱠᱮᱫ ᱠᱚᱣᱟ, ᱱᱩᱠᱩ ᱫᱚ ᱮᱰᱵᱷᱟᱱᱥ ᱜᱮᱭᱟ ᱠᱚ, ᱡᱚᱛᱚ ᱫᱤᱠ ᱛᱷᱮᱠᱮ ᱩᱱᱱᱚᱛᱚ ᱜᱮᱭᱟ ᱠᱚ, ᱚᱛᱚᱭᱮᱵ ᱱᱩᱠᱩ ᱫᱚ ᱠᱨᱤᱢᱤ ᱞᱮᱭᱟᱨ ᱢᱚᱫᱽᱫᱷᱮᱧ ᱫᱚᱦᱚ ᱠᱮᱫ ᱠᱚᱣᱟ᱾ ᱟᱨ ᱵᱷᱩᱢᱤᱡᱽ ᱤᱧ ᱫᱚᱦᱚ ᱠᱮᱫ ᱠᱚᱣᱟ, ᱵᱮᱫᱤᱭᱟᱧ ᱫᱚᱦᱚ ᱠᱮᱫ ᱠᱚᱣᱟ, ᱟᱨᱚ ᱠᱤᱪᱷᱩ ᱥᱟᱵ ᱠᱟᱥᱴ ᱡᱟᱦᱟᱸᱭ ᱩᱱᱠᱩ ᱨᱮ ᱦᱮᱱᱟᱜ ᱠᱚᱣᱟ, ᱩᱱᱠᱩ ᱫᱚᱧ ᱫᱚᱦᱚ ᱠᱮᱫ ᱠᱚᱣᱟ ᱱᱚᱛᱮ᱾ ᱛᱟᱦᱞᱮ ᱩᱱᱠᱩ ᱫᱚ 4% ᱠᱚ ᱧᱟᱢ ᱠᱮᱫᱟ, ᱱᱩᱠᱩ ᱫᱚ 2% ᱤᱧ ᱮᱢᱟᱫ ᱠᱚᱣᱟ᱾ ᱛᱟᱦᱞᱮ ᱦᱚᱸ ᱚᱱᱠᱟ ᱦᱚᱸ ᱯᱚᱞᱤᱥᱤ ᱠᱚᱨᱟᱣ ᱫᱟᱲᱮᱭᱟᱜᱼᱟᱭ, ᱚᱛᱷᱚᱵᱟ ᱩᱱᱤ ᱠᱚᱨᱟᱣ ᱫᱟᱲᱮᱭᱟᱜᱼᱟᱭ ᱡᱮ ᱵᱟᱝ, ᱤᱠᱳᱱᱚᱢᱤᱠ ᱢᱤᱫᱴᱟᱝ ᱵᱮᱯᱟᱨ ᱤᱧ ᱧᱮᱞᱟ ᱵᱟ ᱥᱴᱮᱴᱟᱥ ᱤᱧ ᱧᱮᱞᱟ, ᱥᱮᱴᱟ ᱥᱟᱢᱟᱡᱤᱠ ᱦᱩᱭ ᱫᱟᱲᱮᱭᱟᱜᱼᱟ ᱵᱟ ᱤᱠᱳᱱᱚᱢᱤᱠ ᱦᱩᱭ ᱫᱟᱲᱮᱭᱟᱜᱼᱟ, ᱚᱨᱛᱷᱚᱱᱳᱭᱛᱤᱠ ᱦᱩᱭ ᱫᱟᱲᱮᱭᱟᱜᱼᱟ, ᱱᱚᱣᱟ ᱮᱰᱩᱠᱮᱥᱚᱱᱤᱧ ᱧᱮᱞ ᱫᱟᱲᱮᱭᱟᱜᱼᱟ, ᱛᱟᱦᱞᱮ ᱱᱚᱰᱮ ᱠᱷᱚᱡ ᱤᱧ ᱧᱮᱞᱟ ᱡᱮ ᱡᱟᱦᱟᱸᱭ ᱠᱚ ᱵᱮᱥᱤ ᱵᱷᱟᱞᱤ ᱩᱱᱱᱚᱛᱤ ᱠᱟᱫᱟ ᱠᱚ, ᱚᱱᱮ ᱢᱤᱫᱴᱟᱝ ᱵᱟᱭ ᱢᱮᱱ ᱠᱮᱫᱟ ᱚᱵᱡᱟᱨᱵᱷᱮᱥᱚᱱ ᱨᱮ, ᱡᱟᱦᱟᱸᱭ ᱮᱠᱮᱵᱟᱨᱮ ᱡᱮᱱᱟᱨᱮᱞ ᱥᱟᱛᱮ ᱡᱮ ᱯᱷᱟᱭᱤᱴ ᱞᱮᱠᱟᱱ, ᱞᱚᱲᱦᱟᱭ ᱞᱮᱠᱟ, ᱞᱟᱹᱲᱦᱟᱹᱭ ᱞᱮᱠᱟ, ᱠᱟᱸᱫᱮ ᱠᱟᱸᱫ ᱨᱮᱜᱮ ᱠᱤ ᱥᱳᱥᱟᱞᱤᱥᱴ ᱵᱟ ᱡᱚᱛᱚ ᱫᱤᱠ ᱛᱮᱠᱚ ᱩᱱᱱᱚᱛᱤ ᱟᱠᱟᱫᱟ, ᱩᱱᱠᱩ ᱫᱚ ᱢᱮᱱᱫᱟᱭ ᱚᱸᱰᱮ ᱠᱷᱚᱡ ᱫᱚ ᱮᱠᱥᱠᱞᱩᱰ ᱠᱚᱢᱮ᱾ ᱢᱟᱱᱮ ᱮᱠᱥᱠᱞᱩᱰ ᱢᱟᱱᱮ ᱩᱱᱠᱩ ᱫᱚ ᱡᱮᱢᱚᱱ ᱚᱸᱰᱮ ᱫᱚ ᱵᱟᱠᱚ ᱛᱟᱦᱮᱸ, ᱚᱸᱰᱮ ᱠᱷᱚᱡ ᱪᱟ ᱪᱷᱟᱠᱱᱤ ᱞᱮᱠᱟ ᱪᱷᱟᱠᱱᱤ ᱠᱚᱯᱮ᱾ ᱟᱨ ᱪᱷᱟᱠᱱᱤ ᱠᱟᱛᱮ ᱱᱩᱠᱩ ᱫᱚ ᱢᱤᱫᱴᱟᱝ ᱠᱚᱢ ᱧᱚᱜ ᱥᱩᱡᱳᱜᱽ ᱥᱩᱵᱤᱫᱷᱟ ᱮᱢᱟ ᱠᱚᱯᱮ, ᱟᱨ ᱩᱱᱠᱩ ᱫᱚ ᱵᱮᱥᱤ ᱥᱩᱡᱳᱜᱽ ᱥᱩᱵᱤᱫᱷᱟ ᱮᱢᱟ ᱠᱚᱯᱮ᱾ ᱛᱟᱦᱚᱞᱮ ᱩᱱᱠᱩᱣᱟᱜ ᱩᱱᱱᱚᱛᱤ ᱦᱩᱭ ᱞᱮᱱᱠᱷᱟᱱ ᱱᱩᱠᱩ ᱦᱚᱸ ᱥᱤᱢᱤᱞᱟᱨᱞᱤ ᱢᱤᱫᱴᱟᱝ ᱥᱚᱢᱚᱭ ᱦᱤᱡᱩᱜᱼᱟ᱾ ᱢᱤᱫᱴᱟᱝ ᱯᱚᱨᱚᱠᱠᱷᱚ ᱱᱚᱣᱟ ᱦᱚᱸ ᱢᱤᱫᱴᱟᱝ ᱪᱤᱱᱛᱟᱹ ᱨᱮᱱᱟᱜ ᱵᱤᱥᱚᱭ, ᱡᱩᱫᱤ ᱱᱩᱠᱩ ᱟᱨ ᱠᱚ ᱞᱟᱦᱟ ᱦᱤᱡᱩᱜᱼᱟ, ᱛᱟᱦᱚᱞᱮ ᱛᱚᱠᱷᱚᱱ ᱢᱤᱫᱴᱟᱝ ᱥᱚᱢᱚᱭ ᱮᱢᱚᱱ ᱦᱩᱭᱱᱟ ᱡᱚᱛᱚ ᱦᱚᱲ ᱡᱮᱱᱟᱨᱮᱞ ᱥᱟᱛᱮ ᱠᱚ ᱦᱩᱭᱱᱟ, ᱦᱚᱭᱛᱳ ᱵᱟ ᱱᱚᱣᱟ ᱦᱚᱸ ᱥᱚᱝᱨᱚᱠᱷᱚᱱ ᱨᱟᱠᱟᱵ ᱨᱮᱱᱟᱜ ᱦᱚᱸ ᱯᱚᱞᱤᱥᱤ ᱦᱩᱭ ᱨᱮ ᱦᱩᱭ ᱫᱟᱲᱮᱭᱟᱜᱼᱟ ᱟᱨᱠᱤ᱾ ᱱᱤᱛᱚᱜ ᱠᱷᱚᱡ ᱫᱚ ᱦᱚᱭᱛᱳ ᱵᱟᱢ ᱢᱮᱱ ᱫᱟᱲᱮᱭᱟᱜᱼᱟ, ᱠᱤᱱᱛᱩ ᱦᱩᱭ ᱨᱮ ᱦᱩᱭ ᱫᱟᱲᱮᱭᱟᱜᱼᱟ ᱟᱨᱠᱤ᱾ ᱛᱚ ᱦᱚᱸ ᱚᱱᱠᱟ ᱜᱮ ᱵᱮᱥ ᱠᱤᱪᱷᱩ, ᱟᱫᱚ ᱚᱱᱟ ᱫᱚ ᱱᱮᱛᱟ ᱢᱚᱱᱛᱨᱤ ᱠᱚ ᱢᱮᱱᱟ, ᱚᱱᱟ ᱫᱚ ᱟᱵᱚᱣᱟᱜ ᱠᱟᱛᱷᱟ ᱫᱚ ᱵᱟᱝ ᱠᱟᱱᱟ᱾ ᱩᱱᱠᱩ ᱱᱮᱛᱟ ᱢᱚᱱᱛᱨᱤ ᱡᱟᱦᱟᱸ ᱠᱚ ᱢᱮᱱ ᱫᱟᱲᱮᱭᱟᱜᱼᱟ, ᱩᱱᱠᱩ ᱫᱚᱠᱚ ᱢᱮᱱᱟ᱾ ᱠᱤᱱᱛᱩ ᱟᱵᱚ ᱡᱟᱦᱟᱸ ᱵᱚᱱ ᱧᱮᱞ ᱮᱫᱟ ᱡᱮ ᱨᱟᱡᱽᱡᱚ ᱡᱚᱠᱷᱚᱱ ᱜᱮ ᱱᱚᱣᱟ ᱰᱟᱭᱨᱮᱠᱥᱚᱱ ᱮ ᱮᱢᱟᱭ ᱠᱟᱱᱟᱭ ᱡᱮ ᱟᱢ ᱫᱚ ᱠᱩᱢᱵᱷᱟᱹ ᱚᱲᱟᱜ ᱨᱮ ᱠᱩᱢᱵᱷᱟᱹᱭ ᱢᱮ, ᱢᱚᱥᱟᱨᱤ ᱵᱷᱤᱛᱤᱨ ᱨᱮ ᱢᱚᱥᱟᱨᱤᱭ ᱢᱮ, ᱛᱚᱠᱷᱚᱱ ᱩᱱᱤᱭᱟᱜ ᱢᱤᱫᱴᱟᱝ ᱥᱚᱛ ᱪᱤᱱᱛᱟᱹ ᱠᱟᱛᱮ ᱜᱮ ᱱᱚᱣᱟ ᱫᱚ ᱯᱚᱞᱤᱥᱤ ᱫᱚ ᱠᱚᱨᱟᱣ ᱦᱩᱭᱩᱜ ᱛᱟᱭᱟ᱾ ᱡᱩᱫᱤ ᱟᱭᱟᱜ ᱚᱥᱚᱛ ᱩᱯᱟᱭ ᱨᱮ ᱦᱮᱱᱟᱜ ᱛᱟᱭᱟ, ᱱᱚᱰᱮ ᱦᱮᱸ ᱮᱢ ᱠᱟᱫᱟᱭ, ᱢᱟᱱᱮ ᱯᱨᱚᱫᱷᱟᱱ ᱵᱤᱪᱟᱨᱯᱚᱛᱤ ᱢᱮᱱ ᱠᱟᱫᱟᱭ ᱡᱮ ᱡᱩᱫᱤ ᱚᱥᱚᱛ ᱩᱯᱟᱭᱟ ᱡᱟᱦᱟᱸᱭᱟᱜ ᱛᱟᱦᱮᱱᱟ, ᱟᱨ ᱠᱤᱢᱵᱟ ᱡᱩᱫᱤ ᱱᱚᱣᱟ ᱯᱚᱞᱤᱴᱤᱠᱮᱞ ᱢᱤᱫᱴᱟᱝ ᱮᱡᱮᱱᱰᱟ ᱥᱟᱵ ᱠᱟᱛᱮ ᱠᱚ ᱡᱩᱫᱤ ᱠᱚ ᱞᱟᱦᱟᱜᱼᱟ, ᱛᱟᱦᱚᱞᱮ ᱠᱤᱱᱛᱩ ᱱᱚᱣᱟ ᱫᱚ ᱥᱚᱴᱷᱤᱠ ᱵᱤᱪᱟᱨ ᱫᱚ ᱵᱟᱝ ᱦᱩᱭᱩᱜᱼᱟ᱾ ᱥᱟᱵᱷᱟᱵᱤᱠ ᱠᱟᱨᱚᱱᱮ ᱱᱚᱣᱟ ᱫᱚ ᱮᱠᱮᱵᱟᱨᱮ ᱥᱚᱛ, ᱥᱟᱵᱷᱟᱵᱤᱠ ᱪᱤᱱᱛᱟᱹ ᱠᱟᱛᱮ ᱮᱵᱚᱝ ᱱᱚᱣᱟ ᱨᱮᱱᱟᱜ ᱨᱮᱠᱚᱨᱰ ᱠᱚᱨᱟᱣ ᱠᱟᱛᱮ, ᱢᱟᱱᱮ ᱨᱮᱠᱚᱨᱰ ᱢᱟᱱᱮ ᱪᱮᱫ? ᱟᱢ ᱫᱚ ᱩᱫᱚᱢ ᱢᱮᱱ ᱠᱮᱫᱟᱢ ᱱᱩᱠᱩ ᱦᱚᱲ ᱫᱚ ᱩᱱᱱᱚᱛᱚ ᱠᱟᱱᱟ ᱠᱚ, ᱚᱢᱩᱠ ᱠᱟᱱᱟ ᱠᱚ, ᱟᱨ ᱱᱩᱭ ᱦᱚᱲ ᱫᱚ ᱱᱚᱝᱠᱟ ᱠᱟᱱᱟᱭ, ᱵᱟ ᱱᱩᱭ ᱠᱚ ᱦᱚᱲ ᱫᱚ ᱱᱚᱝᱠᱟ ᱠᱟᱱᱟ, ᱢᱤᱫᱴᱟᱝ ᱟᱢᱟᱜ ᱯᱩᱨᱟᱹ ᱯᱚᱞᱤᱥᱤ ᱠᱤᱱᱛᱩ ᱩᱫᱩᱜ ᱦᱩᱭᱩᱜ ᱛᱟᱢᱟ᱾ ᱛᱚᱵᱮ ᱠᱷᱟᱡ ᱜᱮ ᱥᱮᱱᱴᱨᱟᱞ ᱜᱚᱵᱷᱢᱮᱱᱴ ᱮ ᱢᱟᱱᱟᱣᱟᱭ ᱵᱟ ᱠᱳᱨᱴ ᱮ ᱢᱟᱱᱟᱣᱟᱭ᱾ ᱟᱢ ᱫᱚ ᱤᱪᱪᱷᱟᱹ ᱢᱮᱱ ᱞᱮᱠᱷᱟᱡ ᱫᱚ ᱱᱚᱣᱟ ᱫᱚ ᱠᱤᱱᱛᱩ ᱵᱟᱝ ᱦᱩᱭᱩᱜ ᱛᱟᱢᱟ᱾ ᱛᱚ ᱥᱩᱛᱚᱨᱟᱝ ᱚᱱᱟ ᱠᱚ ᱱᱤᱭᱮ ᱫᱚ ᱩᱱᱟᱹᱜ ᱪᱤᱱᱛᱟᱹ ᱨᱮᱱᱟᱜ ᱵᱮᱯᱟᱨ ᱵᱟᱝ ᱠᱟᱱᱟ᱾ ᱡᱟᱦᱟᱸ ᱪᱤᱱᱛᱟᱹ ᱦᱩᱭᱩᱜ ᱠᱟᱱᱟ, ᱚᱠᱟ ᱯᱚᱞᱤᱥᱤ ᱦᱟᱛᱟᱣ ᱮᱫᱟᱭ, ᱡᱟᱹᱛᱤᱜᱚᱛᱚ ᱚᱱᱮ ᱡᱟᱹᱛᱤ ᱜᱚᱱᱚᱱᱟ ᱱᱤᱭᱮ ᱡᱟᱦᱟᱸ ᱠᱚ ᱨᱟᱠᱟᱵ ᱠᱟᱱᱟ ᱟᱨᱠᱤ ᱚᱱᱮᱠ ᱠᱟᱛᱷᱟ, ᱛᱟᱦᱞᱮ ᱱᱚᱣᱟ ᱫᱚ ᱩᱱᱤ ᱫᱚ ᱡᱟᱹᱛᱤ ᱜᱮ ᱢᱤᱫᱴᱟᱝ ᱟᱞᱟᱫᱟ ᱞᱟᱹᱜᱤᱫᱚᱜ ᱠᱟᱱᱟᱭ, ᱥᱮ ᱡᱚᱛᱚ ᱡᱟᱹᱛᱤ ᱨᱮᱱ ᱢᱚᱫᱽᱫᱷᱮ ᱚᱱᱟ ᱤᱠᱳᱱᱚᱢᱤᱠᱮᱞᱤ ᱠᱤᱢᱵᱟ ᱮᱰᱩᱠᱮᱥᱚᱱ ᱠᱤᱢᱵᱟ ᱥᱳᱥᱟᱞ ᱚᱱᱟ ᱵᱷᱟᱜᱽ ᱮᱫᱟᱭ᱾ ᱚᱱᱟᱜᱮ ᱦᱩᱭᱩᱜ ᱠᱟᱱᱟ ᱥᱚᱵᱪᱮ ᱵᱤᱪᱟᱹᱨ ᱨᱮᱱᱟᱜ ᱵᱤᱥᱚᱭ᱾ ᱯᱩᱨᱟᱹ ᱚᱱᱟ ᱫᱚ ᱨᱟᱡᱽᱡᱚ ᱪᱮᱛᱟᱱ ᱨᱮᱜᱮ ᱠᱤᱱᱛᱩ ᱱᱚᱣᱟ ᱫᱚ ᱫᱟᱭᱤᱛᱛᱚ ᱚᱨᱯᱚᱱ ᱦᱩᱭ ᱠᱟᱱᱟ, ᱮᱵᱚᱝ ᱨᱟᱡᱽᱡᱚ ᱱᱚᱣᱟ ᱯᱚᱞᱤᱥᱤ ᱠᱚᱨᱟᱣ ᱠᱟᱛᱮ ᱱᱚᱣᱟ ᱜᱮ ᱴᱷᱤᱠ ᱦᱩᱭᱩᱜ ᱛᱟᱭᱟ᱾ ᱱᱚᱣᱟ ᱜᱮ ᱢᱚᱴᱟᱢᱩᱴᱤ ᱟᱵᱚᱣᱟᱜ ᱪᱤᱱᱛᱟᱹ ᱵᱷᱟᱵᱽᱱᱟᱨ ᱢᱚᱫᱽᱫᱷᱮ ᱡᱟᱧ ᱵᱩᱡ ᱟᱠᱟᱫᱟ, ᱡᱟᱧ ᱧᱮᱞ ᱟᱠᱟᱫᱟ ᱟᱨᱠᱤ᱾ ᱥᱩᱛᱚᱨᱟᱝ ᱱᱚᱝᱠᱟ ᱫᱚ ᱠᱤᱱᱛᱩ ᱵᱚᱛᱚᱨ ᱨᱮᱱᱟᱜ ᱫᱚ ᱪᱮᱫ ᱜᱮ ᱵᱟᱝ ᱠᱟᱱᱟ ᱡᱮ ᱟᱢ ᱫᱚ ᱡᱮᱱᱟᱨᱮᱞ ᱥᱟᱛᱮ ᱞᱟᱹᱲᱦᱟᱹᱭ ᱦᱩᱭᱩᱜ ᱛᱟᱢᱟ᱾ ᱱᱚᱣᱟ ᱫᱚ ᱱᱤᱭᱟᱹ ᱢᱩᱦᱩᱨᱛᱮ ᱨᱮᱫᱚ ᱱᱚᱣᱟ ᱨᱮᱫᱚ ᱵᱟᱹᱱᱩᱜᱼᱟ, ᱢᱟᱱᱮ ᱤᱧ ᱡᱟ ᱯᱟᱲᱦᱟᱣ ᱠᱟᱛᱮᱧ ᱵᱩᱡ ᱟᱠᱟᱫᱟ᱾ ᱠᱟᱨᱚᱱ ᱢᱤᱫᱴᱟᱝ ᱡᱟᱦᱟᱸ ᱡᱤᱱᱤᱥ ᱦᱩᱭᱩᱜ ᱠᱟᱱᱟ, ᱢᱚᱱᱮ ᱠᱚᱨ ᱢᱤᱫᱴᱟᱝ ᱩᱫᱟᱦᱚᱨᱚᱱ ᱡᱩᱫᱤᱧ ᱢᱮᱱᱟ, ᱮᱥᱥᱤ ᱨᱮᱱᱟᱜ 20% ᱢᱮᱱᱟᱜ ᱛᱟᱠᱚᱣᱟ, 15% ᱮ ᱧᱮᱞ ᱠᱮᱫ ᱠᱚᱣᱟᱭ ᱡᱮ ᱱᱩᱠᱩ ᱫᱚ ᱦᱩᱭᱩᱜ ᱠᱟᱱᱟ ᱯᱤᱪᱷᱲᱟᱹᱣ ᱦᱮᱱᱟᱜ ᱠᱚᱣᱟ, ᱛᱟᱭᱚᱢ ᱥᱮᱫ᱾ ᱟᱨ 5% ᱫᱚ ᱦᱩᱭᱩᱜ ᱠᱟᱱᱟ ᱤᱠᱳᱱᱚᱢᱤᱠᱟᱞᱤ ᱥᱚᱵ ᱫᱤᱠ ᱛᱷᱮᱠᱮ ᱰᱮᱵᱷᱞᱚᱯᱢᱮᱱᱴ ᱦᱮᱱᱟᱜ ᱠᱚᱣᱟ᱾ ᱛᱟᱦᱞᱮ ᱢᱮᱱᱫᱟ ᱩᱱᱠᱩ ᱫᱚ ᱱᱚᱣᱟ ᱫᱚ ᱮᱠᱴᱩ ᱠᱚᱢ ᱧᱚᱜ ᱮᱢᱟ ᱠᱚ, ᱟᱨ ᱱᱩᱠᱩ ᱫᱚ ᱮᱠᱴᱩ ᱵᱮᱥᱤ ᱧᱚᱜ ᱮᱢᱟ ᱠᱚ᱾ ᱟᱨ ᱱᱚᱰᱮ ᱦᱚᱸ ᱚᱱᱟ ᱫᱚ ᱵᱟᱭ ᱴᱷᱤᱠ ᱠᱟᱫᱟ ᱡᱮ ᱟᱢ ᱫᱚ 7%, ᱢᱟᱱᱮ 6% ᱢᱚᱫᱽᱫᱷᱮ ᱟᱢ ᱫᱚ 2% ᱩᱱᱠᱩ ᱜᱮ ᱮᱢᱟ ᱠᱚᱢ ᱵᱟ ᱤᱭᱟᱹ ᱮᱢᱟ ᱠᱚᱢ, ᱚᱱᱠᱟ ᱫᱚ ᱠᱤᱱᱛᱩ ᱵᱟᱭ ᱢᱮᱱ ᱠᱟᱫᱟ᱾ ᱡᱟᱦᱟᱸ ᱡᱤᱱᱤᱥ ᱟᱵᱚ ᱢᱤᱫᱴᱟᱝ ᱵᱟᱝᱞᱟᱫᱮᱥ ᱨᱮᱱᱟᱜ ᱚᱱᱮ ᱢᱤᱫᱴᱟᱝ ᱦᱩᱭᱱᱟ ᱢᱟ, ᱢᱩᱠᱛᱤ ᱡᱳᱫᱽᱫᱷᱟ ᱱᱤᱭᱮ ᱵᱟᱝ ᱛᱟᱯᱟᱢ ᱯᱷᱟᱯᱟᱢ ᱦᱩᱭᱱᱟ ᱵᱟᱝ, ᱮᱠᱷᱚᱱ ᱥᱩᱯᱨᱤᱢ ᱠᱳᱨᱴ ᱠᱤᱱᱛᱩ ᱰᱟᱭᱨᱮᱠᱴ ᱮ ᱢᱮᱱ ᱟᱠᱟᱫᱟᱭ, ᱚᱸᱰᱮ ᱮᱠᱮᱨᱮ ᱢᱮᱱ ᱟᱠᱟᱫ ᱠᱚᱣᱟ ᱡᱮ ᱵᱟᱝ, ᱢᱩᱠᱛᱤ ᱡᱳᱫᱽᱫᱷᱟ ᱞᱟᱹᱜᱤᱫ ᱮᱠᱮᱨᱮ 5% ᱟᱬᱜᱚ ᱟᱠᱟᱫᱟᱭ᱾ ᱦᱮᱸ, ᱩᱱᱠᱩᱣᱟᱜ ᱫᱚ 30% ᱚᱱᱟ ᱫᱚ ᱥᱚᱝᱨᱚᱠᱷᱚᱱ ᱛᱮ᱾ ᱮᱠᱷᱚᱱ ᱩᱱᱠᱩᱣᱟᱜ ᱟᱭᱤᱱ ᱨᱮ ᱩᱱᱠᱩᱣᱟᱜ ᱱᱚᱣᱟ ᱫᱚ ᱦᱩᱭ ᱫᱟᱲᱮᱭᱟᱜᱼᱟ, ᱦᱚᱸ ᱚᱱᱠᱟ ᱥᱚᱢᱵᱷᱚᱵᱚᱱᱟ ᱫᱚ ᱠᱤᱱᱛᱩ ᱡᱚᱛᱚ ᱡᱟᱭᱜᱟ ᱨᱮᱜᱮ ᱢᱮᱱᱟᱜᱼᱟ᱾ ᱥᱩᱛᱚᱨᱟᱝ ᱱᱚᱣᱟ ᱟᱵᱚᱣᱟᱜ ᱛᱟᱞᱟ ᱨᱮᱜᱮ ᱢᱤᱫᱴᱟᱝ ᱤᱭᱟᱹ ᱠᱟᱛᱮ ᱱᱚᱣᱟ ᱫᱚ ᱠᱤᱱᱛᱩᱭ ᱠᱚᱨᱟᱣ ᱫᱟᱲᱮᱭᱟᱜᱼᱟ᱾ ᱛᱚᱠᱷᱚᱱ ᱵᱷᱟᱞᱤ ᱢᱚᱱᱫᱚ ᱫᱚ ᱱᱤᱛᱚᱜ ᱫᱚ ᱩᱱᱟᱹᱜ ᱛᱟᱲᱟᱛᱟᱲᱤ ᱫᱚ ᱵᱟᱢ ᱵᱩᱡᱽ ᱫᱟᱲᱮᱭᱟᱜᱼᱟ᱾ ᱛᱚᱵᱮ ᱟᱯᱟᱛᱚ ᱫᱨᱤᱥᱴᱤ ᱛᱮᱫᱚ ᱠᱷᱟᱨᱟᱯ ᱫᱚ ᱢᱚᱱᱮ ᱦᱚᱭ ᱵᱟᱝ ᱦᱩᱭᱩᱜ ᱠᱟᱱᱟ᱾ ᱠᱟᱨᱚᱱ ᱥᱚᱛᱛᱤ ᱛᱚ ᱟᱵᱚᱣᱟᱜ ᱡᱩᱫᱤ ᱥᱟᱱᱛᱟᱲ ᱥᱚᱢᱟᱡᱽ ᱨᱮ ᱮᱢᱚᱱ ᱚᱱᱮᱠ ᱦᱚᱲ ᱦᱮᱱᱟᱜ ᱠᱚᱣᱟ, ᱢᱤᱫᱴᱟᱝ ᱩᱫᱟᱦᱚᱨᱚᱱ ᱤᱧ ᱢᱮᱱᱫᱟ ᱡᱮ ᱵᱚᱪᱷᱚᱨᱮᱨ ᱯᱚᱨ ᱵᱚᱪᱷᱚᱨ ᱥᱩᱡᱳᱜᱽ ᱥᱩᱵᱤᱫᱷᱟ ᱵᱚᱱ ᱦᱟᱛᱟᱣ ᱮᱫᱟ, ᱱᱚᱣᱟ ᱫᱚ ᱠᱤᱱᱛᱩ ᱚᱥᱥᱤᱠᱟᱨ ᱠᱟᱛᱮ ᱫᱚ ᱞᱟᱵᱷ ᱵᱟᱹᱱᱩᱜᱼᱟ᱾ ᱮᱵᱚᱝ ᱮᱢᱚᱱ ᱦᱚᱲ ᱦᱮᱱᱟᱜ ᱠᱚᱣᱟ, ᱦᱚᱭᱛᱳ ᱯᱨᱚᱭᱳᱡᱚᱱ ᱜᱮ ᱵᱟᱹᱱᱩᱜ ᱛᱟᱭᱟ᱾ ᱢᱤᱫᱴᱟᱝ ᱩᱫᱟᱦᱚᱨᱚᱱ ᱤᱧ ᱢᱮᱱᱫᱟ, ᱢᱤᱫ ᱦᱚᱲ ᱰᱟᱠᱛᱟᱨ, ᱟᱡᱨᱮᱱ ᱜᱤᱫᱽᱨᱟᱹ ᱡᱩᱫᱤ 1 ᱠᱳᱴᱤ ᱴᱟᱠᱟ ᱛᱮᱭ ᱯᱟᱲᱦᱟᱣ ᱫᱟᱲᱮᱭᱟᱭᱟ, ᱛᱟᱦᱞᱮ ᱩᱱᱤᱭᱟᱜ ᱫᱚ ᱥᱩᱡᱳᱜᱽ ᱥᱩᱵᱤᱫᱷᱟ ᱦᱟᱛᱟᱣ ᱨᱮᱱᱟᱜ ᱫᱚᱨᱠᱟᱨ ᱫᱚ ᱵᱟᱹᱱᱩᱜ ᱛᱟᱭᱟ, ᱠᱤᱱᱛᱩ ᱚᱱᱟ ᱥᱩᱡᱳᱜᱽ ᱥᱩᱵᱤᱫᱷᱟ ᱩᱱᱤ ᱦᱚᱸᱭ ᱧᱟᱢ ᱮᱫᱟᱭ᱾ ᱛᱟᱦᱞᱮ ᱦᱚᱸᱜᱼᱚᱱᱟ ᱟᱨ ᱢᱤᱫᱴᱟᱝ ᱦᱚᱲ ᱡᱟᱦᱟᱸᱭ ᱟᱛᱳ ᱨᱮ ᱱᱚᱣᱟ ᱠᱚ ᱡᱤᱱᱤᱥ ᱩᱱᱟᱹᱜ ᱵᱟᱭ ᱵᱩᱡᱟᱭ, ᱵᱷᱟᱹᱞᱤ ᱠᱚᱛᱮ ᱡᱚᱢ ᱵᱟᱭ ᱧᱟᱢ ᱫᱟᱭ, ᱩᱱᱤ ᱦᱚᱲᱟᱜ ᱥᱩᱡᱳᱜᱽ ᱥᱩᱵᱤᱫᱷᱟ ᱫᱚ ᱧᱟᱢ ᱫᱚᱨᱠᱟᱨ ᱛᱟᱭ᱾ ᱱᱚᱣᱟ ᱫᱚ ᱢᱟᱱᱮ ᱡᱩᱫᱤ ᱥᱟᱶᱛᱟ ᱵᱟ ᱥᱚᱢᱟᱡᱽ ᱡᱩᱫᱤ ᱩᱛᱱᱟᱹᱣ ᱞᱟᱹᱠᱛᱤ ᱟᱱᱟ, ᱛᱟᱦᱞᱮ ᱩᱱᱠᱩ ᱦᱚᱲ ᱵᱟᱠᱚ ᱢᱤᱫᱴᱟᱝ ᱠᱚ ᱢᱮᱱᱟ, "ᱡᱟᱨᱮ ᱛᱩᱢᱤ ᱯᱚᱥᱪᱟᱛᱮ ᱨᱮᱠᱷᱮᱪᱚ, ᱥᱮ ᱛᱳᱢᱟᱨ ᱯᱚᱥᱪᱟᱛᱮ ᱴᱮᱱᱮᱪᱷᱮ", ᱢᱟᱱᱮ ᱴᱟᱱᱪᱮ ᱟᱨᱠᱤ᱾ ᱛᱟᱦᱞᱮ ᱡᱟᱦᱟᱸᱭ ᱦᱚᱲ ᱟᱢ ᱛᱟᱭᱚᱢ ᱨᱮᱢ ᱫᱚᱦᱚ ᱦᱚᱴᱚ ᱠᱟᱫᱮᱭᱟ ᱟᱨᱮᱢ ᱢᱮᱱᱫᱟ ᱟᱢ ᱫᱚᱢ ᱞᱟᱦᱟᱜᱼᱟ, ᱧᱤᱨ ᱞᱟᱦᱟᱜ ᱟᱢ, ᱚᱱᱠᱟ ᱫᱚ ᱵᱟᱝ ᱦᱩᱭᱩᱜᱼᱟ᱾ ᱩᱱᱤ ᱦᱚᱲ ᱦᱚᱸ ᱠᱤᱱᱛᱩ ᱥᱚᱸᱜᱮ ᱟᱹᱜᱩ ᱦᱩᱭᱩᱜ ᱛᱟᱢᱟ, ᱛᱚᱵᱮ ᱟᱹᱱᱤᱡ ᱜᱮ ᱟᱢᱟᱝ ᱥᱟᱶᱛᱟ ᱥᱚᱢᱟᱡᱽ ᱫᱚ ᱞᱟᱦᱟᱜ ᱛᱟᱢᱟ ᱟᱨᱠᱤ᱾ ᱚᱠᱟ ᱞᱮᱠᱟᱢ ᱟᱴᱠᱟᱨᱮᱫ ᱛᱟᱵᱚᱱᱟ? ᱟᱢ ᱢᱟ ᱦᱟᱸᱜ ᱢᱮᱱ ᱠᱮᱫ ᱜᱮ, ᱡᱚᱛᱚ ᱫᱤᱠ ᱜᱮᱢ ᱢᱮᱱ ᱯᱩᱨᱟᱹᱣ ᱠᱮᱫᱟ, ᱛᱟᱹᱣ ᱨᱮᱦᱚᱸ ᱢᱩᱪᱟᱹᱫ ᱨᱮ ᱢᱤᱫᱴᱮᱱ ᱠᱩᱠᱞᱤ ᱠᱟᱛᱮ ᱜᱮ ᱦᱟᱸᱜ ᱞᱟᱝ ᱪᱟᱵᱟᱭᱟ᱾ ᱚᱱᱟ ᱫᱚ ᱦᱩᱭᱩᱜ ᱠᱟᱱᱟ, ᱟᱵᱚᱣᱟᱜ ᱥᱟᱶᱛᱟ ᱥᱚᱢᱟᱡᱽ ᱨᱮ ᱥᱮ ᱯᱚᱥᱪᱤᱢ ᱵᱟᱝᱞᱟ ᱨᱮ ᱟᱵᱚᱣᱟᱜ ᱛᱤᱱᱟᱹᱜ ᱜᱟᱱ ᱱᱚᱣᱟ ᱱᱟᱯᱟᱭ ᱢᱤᱫᱴᱮᱱ ᱥᱟᱸᱫᱮᱥ ᱦᱤᱡᱩᱜᱼᱟ ᱥᱮ ᱱᱟᱯᱟᱭ ᱢᱤᱫᱴᱮᱱ ᱠᱟᱹᱢᱤ ᱦᱚᱨᱟ ᱨᱮ ᱟᱵᱚ ᱱᱚᱣᱟ ᱰᱤᱥᱤᱥᱮᱱ ᱟᱵᱚ ᱪᱮᱛᱟᱱ ᱨᱮ ᱞᱟᱹᱜᱩᱜᱼᱟ? ᱮᱠᱷᱚᱱ ᱵᱮᱯᱟᱨ ᱛᱮᱫ ᱫᱚ ᱦᱩᱭᱩᱜ ᱠᱟᱱᱟ, ᱡᱚᱠᱷᱚᱱ ᱵᱷᱤᱢᱨᱟᱣ ᱟᱢᱵᱮᱫᱠᱚᱨ, ᱢᱤᱫᱴᱟᱝ ᱮᱠᱴᱩ ᱛᱟᱭᱚᱢ ᱨᱮ ᱢᱤᱫᱴᱮᱱ ᱢᱮᱱ ᱞᱮᱜᱮ ᱡᱮ ᱵᱷᱤᱢᱨᱟᱣ ᱟᱢᱵᱮᱫᱠᱚᱨ ᱡᱚᱠᱷᱚᱱ ᱥᱚᱝᱵᱤᱫᱷᱟᱱᱮ ᱨᱚᱪᱚᱱᱟ ᱠᱮᱜᱼᱟᱭ, ᱥᱚᱝᱵᱤᱫᱷᱟᱱ ᱠᱚ ᱛᱮᱭᱟᱨ ᱠᱮᱫᱟ, ᱛᱚᱠᱷᱚᱱ ᱩᱱᱠᱩ ᱫᱚ ᱠᱤᱱᱛᱩ ᱜᱚᱱᱚᱛᱚᱱᱛᱨᱚ ᱡᱟᱦᱟᱸ ᱟᱵᱚᱣᱟᱜ ᱠᱟᱴᱷᱟᱢᱳ ᱠᱚ ᱞᱟᱹᱭ ᱟᱠᱟᱫᱟ, ᱚᱸᱰᱮ ᱫᱚᱠᱚ ᱢᱮᱱ ᱟᱠᱟᱫᱟ, ᱟᱠᱚ ᱫᱚᱠᱚ ᱥᱟᱵ ᱟᱠᱟᱫᱟ ᱡᱮ 90% ᱦᱚᱲ ᱜᱮ ᱥᱚᱛ, ᱩᱱᱠᱩ ᱦᱚᱲ ᱜᱮ ᱥᱚᱛ ᱡᱩᱫᱤ ᱦᱩᱭᱩᱜᱼᱟ, ᱛᱚᱵᱮ ᱠᱷᱟᱡ ᱜᱮ ᱟᱢᱟᱝ ᱡᱟᱦᱟᱸ ᱰᱮᱢᱳᱠᱨᱮᱥᱤ ᱥᱤᱥᱴᱮᱢ ᱪᱟᱹᱞᱩᱜ ᱠᱟᱱ ᱛᱟᱢᱟ, ᱚᱱᱟ ᱫᱚ ᱥᱚᱴᱷᱤᱠ ᱯᱚᱫᱽᱫᱷᱚᱛᱤ ᱛᱮ ᱪᱟᱞᱟᱣ ᱠᱟᱛᱮ ᱥᱚᱴᱷᱤᱠ ᱡᱟᱭᱜᱟ ᱨᱮ ᱯᱳᱸᱣᱪᱷᱟᱜᱼᱟ᱾ ᱱᱚᱣᱟ ᱜᱮ ᱦᱩᱭᱩᱜ ᱠᱟᱱᱟ ᱩᱱᱠᱩᱣᱟᱜ ᱪᱤᱱᱛᱟᱹ ᱵᱷᱟᱵᱽᱱᱟ᱾ ᱛᱤᱦᱤᱧ ᱡᱟᱦᱟᱸ ᱵᱷᱟᱨᱰᱤᱠ ᱠᱚ ᱮᱢ ᱠᱟᱫᱟ, ᱱᱚᱣᱟ ᱦᱚᱸ ᱢᱤᱫᱴᱟᱝ ᱵᱷᱟᱹᱞᱤ ᱩᱫᱽᱫᱮᱥᱥᱚ ᱪᱤᱱᱛᱟᱹ ᱵᱷᱟᱵᱽᱱᱟ ᱠᱟᱛᱮ ᱠᱚ ᱮᱢ ᱠᱟᱜᱼᱟ᱾ ᱠᱤᱱᱛᱩ ᱤᱧ ᱡᱩᱫᱤ ᱚᱱᱟ ᱚᱥᱚᱛ ᱩᱯᱟᱭ, ᱡᱮᱢᱚᱱ ᱰᱮᱢᱳᱠᱨᱮᱥᱤ ᱛᱤᱦᱤᱧ ᱜᱚᱱᱚᱛᱚᱱᱛᱨᱚ ᱮᱠᱵᱟᱨᱮ ᱵᱷᱩᱞᱚᱱᱴᱤᱛᱚ᱾ ᱪᱮᱫᱟᱜ? ᱠᱟᱨᱚᱱ ᱡᱚᱛᱚ ᱦᱚᱲ ᱜᱮ ᱚᱥᱚᱛ᱾ ᱡᱟᱦᱟᱸ ᱛᱤᱱᱟᱹᱜ ᱦᱚᱲ, ᱡᱚᱛᱚ ᱦᱚᱲ ᱜᱮ ᱚᱥᱚᱛ ᱮᱢ ᱧᱮᱞᱮᱫ ᱠᱚᱣᱟ, ᱛᱟᱦᱞᱮ ᱩᱱᱤ ᱜᱚᱱᱚᱛᱚᱱᱛᱨᱚ ᱫᱚ ᱢᱟᱯ ᱪᱤᱠᱟᱛᱮ ᱥᱟᱠᱥᱮᱥᱯᱷᱩᱞᱚᱜᱼᱟ? ᱛᱟᱦᱞᱮ ᱜᱚᱱᱚᱛᱚᱱᱛᱨᱚ ᱥᱟᱠᱥᱮᱥᱯᱷᱩᱞ ᱦᱚᱛᱮ ᱜᱮᱞᱮ ᱯᱨᱚᱛᱛᱮᱠᱴᱤ ᱦᱚᱲ ᱜᱮ ᱢᱚᱴᱟᱢᱩᱴᱤ ᱚᱱᱛᱚᱛᱚ 70-80% ᱦᱚᱲ ᱥᱚᱛ ᱦᱚᱛᱮ ᱦᱚᱵᱮ᱾ ᱛᱟᱦᱞᱮ ᱟᱢ ᱡᱩᱫᱤ ᱥᱚᱛ ᱵᱟᱢ ᱦᱩᱭᱩᱜᱼᱟ, ᱛᱟᱦᱞᱮ ᱪᱤᱠᱟᱛᱮ ᱚᱱᱟ ᱫᱚ ᱦᱩᱭᱩᱜᱼᱟ? ᱴᱷᱤᱠ ᱚᱱᱠᱟ ᱜᱮ ᱱᱚᱣᱟ ᱨᱮᱱᱟᱜ ᱡᱩᱫᱤ ᱯᱚᱥᱪᱤᱢ ᱵᱚᱝᱜᱚ ᱥᱚᱨᱠᱟᱨᱮ ᱮᱢᱟ ᱫᱮᱭᱟ, ᱠᱤᱝᱵᱟ ᱮᱴᱟᱜ ᱨᱟᱡᱽᱡᱚ ᱦᱚᱸ ᱮᱢ ᱠᱟᱜ ᱠᱚᱣᱟᱭ, ᱛᱟᱦᱞᱮ ᱮᱴᱟᱜ ᱨᱟᱡᱽᱡᱚ ᱵᱟ ᱯᱚᱥᱪᱤᱢ ᱵᱚᱝᱜᱚ ᱨᱟᱡᱽᱡᱚ ᱡᱩᱫᱤ ᱟᱭᱟᱜ ᱥᱚᱛ ᱪᱤᱱᱛᱟᱹ ᱵᱷᱟᱵᱽᱱᱟ ᱠᱟᱛᱮ ᱤᱢᱯᱞᱤᱢᱮᱱᱴ ᱟᱭ, ᱠᱚᱴᱷᱤᱱ ᱠᱟᱡᱽ, ᱵᱤᱨᱟᱴ ᱠᱚᱴᱷᱤᱱ ᱠᱟᱡᱽ᱾ ᱚᱠᱚᱭ ᱚᱠᱚᱭ ᱚᱠᱟ ᱥᱮᱫ ᱤᱫᱤ ᱠᱚᱣᱟᱭ, ᱚᱠᱚᱭ ᱪᱮᱫ ᱢᱟᱯ ᱠᱟᱹᱴᱷᱤᱭᱟᱭ, ᱪᱮᱫ ᱪᱤᱠᱟᱹᱭᱟᱭ, ᱱᱚᱣᱟ ᱫᱚ ᱯᱩᱨᱟᱹᱴᱟ ᱜᱮ ᱯᱚᱞᱤᱥᱤ ᱛᱳᱭᱨᱤ ᱦᱩᱭᱩᱜ ᱠᱟᱱ ᱛᱟᱭᱟ ᱨᱟᱡᱽᱡᱚᱣᱟᱜ᱾ ᱛᱟᱦᱞᱮ ᱥᱟᱵᱷᱟᱵᱤᱠ ᱠᱟᱨᱚᱱᱮ ᱟᱭᱟᱜ ᱡᱩᱫᱤ ᱥᱚᱛ ᱪᱤᱱᱛᱟᱹ ᱵᱷᱟᱵᱽᱱᱟ ᱵᱟᱝ ᱛᱟᱦᱮᱱ ᱛᱟᱭᱟ, ᱦᱮᱸ, ᱥᱚᱛ ᱵᱷᱟᱵᱽᱱᱟ ᱡᱩᱫᱤ ᱵᱟᱝ ᱛᱟᱦᱮᱱ ᱛᱟᱭᱟ, ᱛᱟᱦᱚᱞᱮ ᱩᱱᱤ ᱫᱚ ᱠᱤᱱᱛᱩ ᱱᱚᱣᱟ ᱫᱚ ᱴᱷᱤᱠ ᱴᱷᱟᱠ ᱠᱟᱨᱡᱚᱠᱚᱨᱤ ᱫᱚ ᱵᱟᱭ ᱠᱚᱨᱟᱣ ᱫᱟᱲᱮᱭᱟᱜᱼᱟ᱾ ᱟᱨ ᱮᱠᱴᱩ ᱵᱷᱩᱞ ᱵᱷᱟᱞ ᱞᱮᱠᱷᱟᱡ, ᱮᱠᱴᱩ ᱦᱟᱱᱛᱮ ᱱᱟᱛᱮ ᱞᱮᱱᱠᱷᱟᱱ ᱟᱱᱫᱳᱞᱚᱱ ᱫᱚᱠᱚ ᱟᱱᱫᱳᱞᱚᱱ ᱜᱮᱭᱟ ᱥᱮ ᱦᱚᱲ ᱫᱚ᱾ ᱟᱢ ᱫᱚ ᱡᱟᱦᱟᱸᱭ ᱤᱧ, ᱟᱨ ᱚᱱᱟ ᱦᱚᱛᱮᱡ ᱛᱮ ᱧᱮᱞ ᱢᱮ, ᱠᱤᱪᱷᱩ ᱠᱤᱪᱷᱩ ᱦᱚᱲ ᱫᱚᱢᱮ ᱠᱚ ᱨᱟᱹᱥᱠᱟᱹᱭᱮᱫᱟ᱾ ᱤᱧ ᱢᱤᱫ ᱦᱚᱲ ᱠᱷᱚᱡ ᱯᱷᱳᱱ ᱟᱹᱫᱤᱧ ᱛᱮ ᱢᱮᱱᱫᱟ, "ᱫᱟᱫᱟ, ᱱᱚᱣᱟ ᱵᱷᱟᱨᱰᱤᱠ ᱨᱮ ᱪᱮᱫ ᱦᱮᱱᱟᱜᱼᱟ? ᱟᱞᱮ ᱥᱩᱨ ᱨᱮ ᱫᱚᱢᱮ ᱠᱩᱲᱢᱤ ᱠᱚ ᱨᱟᱹᱥᱠᱟᱹ ᱡᱚᱱᱟᱜ ᱠᱟᱱ ᱫᱚ", ᱢᱤᱛᱟᱹᱧ ᱠᱟᱱᱟ᱾ ᱟᱫᱚᱧ ᱢᱮᱱᱫᱟ, "ᱦᱮᱸ, ᱨᱟᱹᱥᱠᱟᱹ ᱨᱮᱱᱟᱜ ᱠᱟᱛᱷᱟ ᱫᱚ ᱠᱟᱱ ᱜᱮᱭᱟ ᱛᱚ᱾" ᱩᱱᱤ ᱫᱚᱭ ᱵᱩᱡᱽ ᱟᱠᱟᱫᱟᱭ, ᱟᱯᱮ ᱠᱩᱢᱵᱷᱟᱹ ᱪᱮᱛᱟᱱ ᱨᱮ ᱠᱩᱢᱵᱷᱟᱹ ᱛᱚ ᱵᱟᱭ ᱵᱩᱡᱽ ᱟᱠᱟᱫᱟ ᱩᱱᱤ ᱫᱚ ᱥᱮ᱾ ᱩᱱᱤ ᱫᱚ ᱵᱩᱡᱽ ᱟᱠᱟᱫᱟᱭ, ᱥᱟᱞᱟ ᱮᱭ ᱠᱚᱛᱮᱠ ᱜᱩᱞᱳ ᱞᱳᱠᱮᱨ ᱥᱚᱵ ᱤᱭᱟᱹ ᱪᱚᱞᱮ ᱡᱟᱵᱮ, রিজার্ভেশন ᱪᱚᱞᱮ ᱡᱟᱵᱮ᱾ ᱦᱮᱸ, ᱵᱚᱰᱰᱚ রিজার্ভেশন ᱱᱤᱭᱮ ᱞᱟᱯᱷᱟᱪᱪᱷᱮ, ᱥᱮᱭ ᱡᱚᱱᱱᱚ রিজার্ভেশন ᱨᱟᱠᱟᱵ, ᱚᱱᱟ ᱦᱚᱛᱮᱡ ᱛᱮ ᱨᱟᱹᱥᱠᱟᱹ ᱡᱚᱱᱟᱜ ᱠᱟᱱᱟᱭ᱾ ᱢᱟᱱᱮ, ᱨᱟᱹᱥᱠᱟᱹ ᱨᱮᱱᱟᱜ ᱛᱚ ᱚᱱᱮᱠ ᱨᱚᱠᱚᱢ ᱢᱮᱱᱟᱜ ᱛᱟᱠᱚᱣᱟ ᱥᱮ, ᱡᱮ ᱡᱮᱢᱚᱱ ᱵᱷᱟᱵᱮ ᱠᱚ ᱵᱩᱡᱟ ᱟᱨᱠᱤ᱾ ᱛᱚ ᱩᱱᱤ ᱫᱚ ᱚᱱᱟ ᱦᱚᱛᱮᱡ ᱛᱮ ᱨᱟᱹᱥᱠᱟᱹ ᱡᱚᱱᱟᱜ ᱠᱟᱱᱟᱭ᱾ ᱦᱮᱸ, ᱚᱱᱛᱚᱛᱚ ᱟᱭᱟᱜ ᱦᱚᱸᱛᱚ ᱢᱚᱱᱮ ᱦᱩᱭᱩᱜ ᱠᱟᱱ ᱛᱟᱭᱟ ᱡᱮ, "ᱵᱟᱝ, ᱤᱧ ᱛᱚ ᱵᱟᱹᱧ ᱧᱟᱢᱮᱫ ᱛᱟᱦᱮᱸᱫ᱾" ᱟᱨᱮ ᱵᱟᱵᱟ, ᱚᱱᱟ ᱡᱩᱫᱤ ᱦᱩᱭᱩᱜᱼᱟ, ᱛᱟᱦᱞᱮ ᱟᱢ ᱢᱟ ᱱᱚᱝᱠᱟ ᱨᱤᱡᱟᱨᱵᱷᱮᱥᱚᱱ ᱵᱚᱞᱚ ᱜᱮ ᱵᱟᱢ ᱵᱚᱞᱚ ᱫᱟᱲᱮᱭᱟᱜᱼᱟ᱾ ᱞᱟᱹᱭᱟᱫ ᱢᱤᱭᱟᱹᱧ, ᱪᱮᱫᱟᱜ ᱵᱟᱢ ᱵᱚᱞᱚ ᱫᱟᱲᱮᱭᱟᱜᱼᱟ? ᱟᱢ ᱢᱟ, ᱢᱟᱱᱮ, ᱠᱨᱤᱢᱤ ᱞᱮᱭᱟᱨ ᱨᱮ ᱪᱮᱛᱟᱱ ᱟᱠᱟᱱᱟᱢ ᱟᱢ ᱫᱚ᱾ ᱛᱟᱦᱞᱮ ᱟᱢᱟᱜ ᱦᱚᱸᱛᱚ ᱠᱚ ᱧᱮᱞ ᱛᱟᱢᱟ, ᱠᱨᱤᱢᱤ ᱞᱮᱭᱟᱨ, ᱟᱢᱟᱜ ᱥᱴᱮᱴᱟᱥ ᱠᱚ ᱧᱮᱞ ᱛᱟᱢᱟ, ᱟᱢᱟᱜ ᱤᱠᱳᱱᱚᱢᱤᱠᱟᱞ ᱠᱚ ᱧᱮᱞ ᱛᱟᱢᱟ, ᱟᱢᱟᱜ ᱥᱳᱥᱟᱞ ᱠᱚ ᱧᱮᱞ ᱛᱟᱢᱟ᱾ ᱛᱟᱦᱞᱮ ᱟᱢ ᱢᱟ ᱮᱢᱚᱱ ᱢᱤᱫᱴᱟᱝ ᱥᱚᱢᱟᱡᱽ ᱵᱮᱵᱚᱥᱛᱷᱟ ᱨᱮᱢ ᱵᱤᱞᱚᱝ ᱫᱟ, ᱟᱢ ᱢᱟ ᱡᱮᱱᱟᱨᱮᱞ ᱥᱟᱛᱮᱢ ᱠᱟᱸᱫᱮ ᱠᱟᱸᱫ ᱨᱮᱜᱮ ᱟᱢ ᱫᱚᱢ ᱞᱟᱹᱲᱦᱟᱹᱭ ᱠᱟᱱᱟ᱾ ᱛᱟᱦᱞᱮ ᱟᱢ ᱢᱟ ᱮᱠᱟᱞ ᱱᱚᱣᱟ ᱫᱷᱟᱨᱮ ᱯᱟᱥ ᱨᱮᱜᱮ ᱵᱟᱢ ᱛᱟᱦᱮᱱ᱾ ᱮᱠᱟᱞ, ᱮᱠᱟᱞ, ᱮᱠᱟᱞ᱾ ᱛᱟᱦᱞᱮ ᱨᱟᱹᱥᱠᱟᱹ ᱠᱷᱚᱡ ᱫᱚ ᱟᱢᱟᱜ ᱫᱩᱠ ᱧᱟᱢ ᱨᱮᱱᱟᱜ ᱠᱟᱛᱷᱟ ᱛᱟᱢ᱾ ᱛᱚ ᱚᱱᱠᱟᱜᱮ ᱡᱟᱭᱦᱳᱠ, ᱛᱚᱵᱮ ᱡᱩᱫᱤ ᱯᱚᱞᱤᱥᱤ ᱴᱷᱤᱠ ᱴᱷᱟᱠ ᱠᱚ ᱠᱚᱨᱟᱣᱟ, ᱠᱷᱩᱵ ᱥᱚᱛ ᱪᱤᱱᱛᱟ ᱠᱟᱛᱮ ᱠᱚ ᱡᱩᱫᱤ ᱠᱚ ᱠᱚᱨᱟᱣᱟ, ᱠᱳᱱᱳ ᱨᱟᱡᱽᱱᱳᱭᱛᱤᱠ ᱩᱫᱽᱫᱮᱥᱥᱚ ᱡᱩᱫᱤ ᱵᱟᱝ ᱛᱟᱦᱮᱱᱟ, ᱠᱳᱱᱳ ᱛᱟᱭᱚᱢ ᱥᱮᱫ ᱠᱳᱱᱳ ᱵᱮᱠᱟᱯ ᱵᱟᱝ ᱛᱟᱦᱮᱱᱟ, ᱛᱟᱦᱚᱞᱮ ᱱᱤᱥᱪᱚᱭ ᱵᱷᱟᱹᱞᱤ ᱦᱩᱭᱩᱜᱼᱟ, ᱟᱥᱟᱭᱮᱫᱟᱹᱧ᱾ ᱡᱩᱫᱤ ᱟᱵᱚᱣᱟᱜ ᱵᱤᱯᱚᱠᱠᱷᱚ ᱨᱮ ᱪᱟᱞᱟᱜᱼᱟ, ᱢᱟᱱᱮ ᱥᱟᱵ ᱠᱟᱜ ᱢᱮ ᱥᱟᱱᱛᱟᱲ ᱡᱟᱹᱛᱤᱭᱟᱜ ᱵᱤᱯᱚᱠᱠᱷᱚ ᱨᱮᱜᱮ ᱢᱤᱫᱴᱮᱱ ᱨᱟᱡᱽᱡᱚ ᱥᱚᱨᱠᱟᱨ ᱟᱨᱠᱤ ᱱᱚᱝᱠᱟ ᱟᱭᱤᱱᱮ ᱵᱮᱱᱟᱣ ᱠᱮᱫᱟ ᱥᱮ ᱱᱚᱝᱠᱟᱭ ᱯᱟᱥ ᱠᱮᱜᱼᱟ ᱡᱮ ᱟᱹᱫᱤᱵᱟᱹᱥᱤ ᱠᱚᱫᱚ ᱥᱮ ᱥᱟᱱᱛᱟᱲ ᱠᱚᱫᱚ ᱵᱟᱝ ᱠᱚ ᱧᱟᱢᱟ, ᱛᱟᱦᱞᱮ ᱟᱵᱚ ᱠᱚᱣᱟᱜ ᱪᱮᱫ ᱪᱮᱠᱟ ᱨᱮᱱᱟᱜ ᱛᱟᱦᱮᱱᱟ? ᱦᱮᱸ, ᱵᱟᱝ, ᱱᱚᱰᱮ ᱚᱵᱚᱥᱥᱳᱭ, ᱚᱵᱚᱥᱥᱳᱭ, ᱱᱚᱣᱟ ᱫᱚ ᱮᱠᱫᱚᱢ ᱵᱷᱟᱞᱮ ᱫᱟᱨᱩᱱ ᱠᱩᱠᱞᱤ, ᱢᱟᱱᱮ ᱯᱨᱚᱥᱱᱚ᱾ ᱱᱚᱣᱟ ᱫᱚ ᱢᱤᱫᱴᱟᱝ ᱠᱟᱛᱷᱟ ᱠᱟᱱᱟ ᱡᱮ ᱦᱚᱭᱛᱳ ᱮᱢᱚᱱ ᱦᱚᱸᱛᱚ ᱦᱩᱭ ᱫᱟᱲᱮᱭᱟᱜᱼᱟ ᱡᱮ ᱢᱤᱫᱴᱟᱝ ᱠᱟᱥᱴ ᱜᱮᱠᱚ ᱠᱨᱤᱢᱤ ᱞᱮᱭᱟᱨᱮᱨ ᱢᱚᱫᱽᱫᱷᱮ ᱠᱚ ᱵᱚᱞᱚ ᱠᱮᱫ ᱠᱚᱣᱟ, ᱢᱟᱱᱮ ᱱᱩᱭ ᱥᱟᱱᱛᱟᱲ ᱠᱟᱥᱴ ᱫᱚ ᱚᱱᱮᱠ ᱩᱱᱱᱚᱛᱚ ᱦᱟᱱᱠᱩ ᱠᱷᱚᱡ ᱫᱚ, ᱚᱛᱚᱭᱮᱵ ᱱᱩᱭ ᱜᱮ ᱵᱟᱪᱷᱱᱟᱣ ᱠᱟᱛᱮ ᱱᱩᱭ ᱫᱚ 2% ᱱᱟ, ᱟᱨ ᱵᱟᱫ ᱵᱟᱹᱠᱤ ᱵᱷᱩᱢᱤᱡ, ᱢᱩᱱᱰᱟ, ᱩᱨᱟᱝ ᱮᱱ ᱠᱚᱫᱚ 4% ᱠᱚ, ᱱᱚᱣᱟ ᱫᱚ 6% ᱤᱧ ᱜᱟᱞᱢᱟᱨᱟᱣ ᱫᱚ, 7% ᱫᱚ ᱟᱞᱟᱫᱟ ᱜᱟᱞᱢᱟᱨᱟᱣ, ᱚᱱᱟ ᱮᱠᱤ ᱡᱤᱱᱤᱥ ᱜᱮ ᱟᱨᱠᱤ᱾ ᱛᱟᱦᱞᱮ ᱱᱩᱠᱩ ᱫᱚ, ᱛᱟᱦᱞᱮ ᱛᱚᱠᱷᱚᱱ ᱫᱚ ᱟᱢ ᱫᱚ ᱪᱮᱫ ᱮᱢ ᱢᱮᱱ? ᱵᱟᱝ, ᱱᱚᱣᱟ ᱫᱚ ᱴᱷᱤᱠ ᱵᱟᱝ ᱦᱩᱭᱩᱜᱼᱟ᱾ ᱱᱚᱣᱟ ᱫᱚ ᱮᱭ ᱠᱟᱨᱚᱱᱮ ᱴᱷᱤᱠ ᱵᱟᱝ ᱦᱩᱭᱩᱜᱼᱟ, ᱢᱤᱫ ᱦᱚᱲ ᱥᱟᱫᱷᱟᱨᱚᱱ ᱠᱨᱤᱥᱚᱠ ᱡᱟᱦᱟᱸᱭᱟᱜ ᱫᱤᱱ ᱟᱱᱤ ᱫᱤᱱ ᱠᱷᱟᱭ ᱦᱚᱲ ᱚᱲᱟᱜ ᱨᱮ ᱠᱟᱹᱢᱤ ᱠᱟᱛᱮ ᱫᱤᱱ ᱪᱟᱞᱟᱜ ᱠᱟᱱ ᱛᱟᱭᱟ, ᱩᱱᱤ ᱟᱨ ᱤᱧ, ᱤᱧᱟᱹᱜ ᱠᱟᱛᱷᱟ ᱜᱤᱧ ᱢᱮᱱᱫᱟ, ᱤᱧ ᱫᱚ ᱢᱤᱫᱴᱮᱱ ᱢᱟᱥᱴᱟᱨ ᱠᱟᱹᱱᱟᱹᱧ, ᱤᱧᱟᱹᱜ ᱢᱟᱥᱮ ᱥᱮᱥᱮ ᱢᱤᱫᱴᱮᱱ ᱢᱟᱭᱱᱮᱧ ᱧᱟᱢᱟ, ᱤᱧ ᱨᱮᱱ ᱡᱮᱱᱟᱨᱮᱥᱚᱱ ᱴᱩ ᱡᱮᱱᱟᱨᱮᱥᱚᱱ, ᱤᱧᱟᱹᱜ ᱦᱚᱭᱛᱳ ᱟᱜᱮ ᱡᱮᱱᱟᱨᱮᱥᱚᱱ ᱵᱟᱭ ᱧᱟᱢ ᱠᱟᱫᱟ, ᱤᱧ ᱛᱚᱧ ᱧᱟᱢ ᱠᱟᱫᱟ, ᱯᱷᱟᱥᱴ ᱡᱮᱱᱟᱨᱮᱥᱚᱱ ᱛᱚ ᱤᱧ ᱛᱚᱧ ᱪᱟᱹᱠᱨᱤᱧ ᱧᱟᱢ ᱠᱟᱫᱟ᱾ ᱛᱟᱦᱞᱮ ᱤᱧ ᱨᱮᱱ ᱥᱮᱠᱮᱱᱰ ᱡᱮᱱᱟᱨᱮᱥᱚᱱ, ᱛᱷᱟᱨᱰ ᱡᱮᱱᱟᱨᱮᱥᱚᱱ ᱚᱱᱟ ᱥᱩᱡᱳᱜᱽ ᱧᱟᱢ ᱫᱚ ᱱᱳᱭᱛᱤᱠ ᱫᱤᱠ ᱛᱷᱮᱠᱮ ᱢᱚᱱᱮ ᱦᱚᱭ ᱥᱚᱴᱷᱤᱠ ᱫᱚ ᱵᱟᱝ ᱠᱟᱱᱟ᱾ ᱛᱟᱦᱚᱞᱮ ᱛᱚᱠᱷᱚᱱ ᱡᱩᱫᱤ ᱮᱠ ᱪᱷᱟᱛᱟ ᱨᱮᱠᱚ ᱟᱹᱜᱩ ᱵᱚᱱᱟ, ᱛᱚᱠᱷᱚᱱ ᱟᱵᱚ ᱟᱱᱫᱳᱞᱚᱱ ᱦᱩᱭᱩᱜ ᱛᱟᱵᱚᱱᱟ᱾ ᱟᱨᱚ ᱚᱱᱮᱧ ᱞᱟᱹᱭᱟᱢ ᱠᱟᱱᱟ, 565ᱴᱤ ᱯᱮᱡᱽ ᱢᱮᱱᱟᱜᱼᱟ, ᱚᱱᱟ ᱯᱮᱡᱽ ᱯᱩᱨᱟᱹᱴᱟ ᱯᱟᱲᱦᱟᱣ ᱠᱟᱛᱮ ᱪᱮᱫ ᱵᱩᱡᱽ ᱫᱟᱹᱧ, ᱦᱮᱸ, ᱵᱟ ᱪᱮᱫ ᱵᱚᱱ ᱵᱩᱡᱽ ᱫᱟ, ᱚᱱᱟ ᱢᱤᱫᱴᱟᱝ ᱟᱞᱟᱫᱟ ᱵᱮᱯᱟᱨ᱾ ᱱᱚᱣᱟ ᱠᱚᱱᱠᱞᱩᱥᱚᱱ ᱡᱚᱛᱚ ᱴᱩᱠᱩ ᱯᱟᱲᱦᱟᱣ ᱠᱟᱛᱮ ᱚᱱᱟ ᱡᱟᱧ ᱵᱩᱡᱽ ᱟᱠᱟᱫᱟ, ᱡᱩᱫᱤ ᱱᱚᱝᱠᱟ ᱦᱤᱡᱩᱜᱼᱟ, ᱵᱟ ᱱᱚᱝᱠᱟ ᱡᱩᱫᱤ ᱯᱚᱥᱪᱤᱢᱵᱚᱝᱜᱚ ᱨᱟᱡᱽᱡᱚ ᱥᱚᱨᱠᱟᱨ ᱠᱚᱨᱟᱣᱟᱭ, ᱛᱟᱦᱞᱮ ᱟᱵᱚ ᱫᱚ ᱟᱱᱫᱳᱲ ᱦᱩᱭᱩᱜ ᱛᱟᱵᱚᱱᱟ, ᱟᱱᱫᱳᱞᱚᱱ ᱦᱩᱭᱩᱜ ᱛᱟᱵᱚᱱᱟ᱾ ᱵᱟᱠᱷᱟᱡ ᱫᱚ ᱩᱱᱠᱩ ᱡᱟᱦᱟᱸᱭ ᱟᱵᱚᱨᱮᱱ ᱛᱟᱭᱚᱢ ᱨᱮ ᱯᱤᱪᱷᱟᱹᱲ ᱟᱠᱟᱱᱟ ᱠᱚ, ᱡᱟᱦᱟᱸᱭ ᱛᱟᱭᱚᱢ ᱥᱮ ᱤᱠᱳᱱᱚᱢᱤᱠᱮᱞ ᱦᱳᱠ, ᱥᱳᱥᱟᱞ ᱦᱳᱠ ᱵᱟ ᱮᱰᱩᱠᱮᱥᱚᱱ ᱦᱳᱠ, ᱩᱱᱠᱩ ᱫᱚ ᱠᱤᱱᱛᱩ ᱵᱷᱚᱵᱤᱥᱥᱚᱛ ᱨᱮᱫᱚ ᱟᱨᱚ ᱵᱤᱯᱚᱫ ᱦᱮᱱᱟᱜ ᱛᱟᱠᱚᱣᱟ᱾ ᱥᱩᱡᱳᱜᱽ ᱥᱩᱵᱤᱫᱷᱟ ᱵᱟᱝ ᱠᱚ ᱧᱟᱢᱟ, ᱯᱨᱚᱭᱳᱡᱚᱱ ᱦᱩᱭ ᱞᱮᱠᱷᱟᱱ ᱟᱨᱚ ᱛᱟᱭᱚᱢ ᱥᱮᱫ ᱠᱚ ᱩᱱᱠᱩ ᱠᱚ ᱪᱟᱞᱟᱜᱼᱟ᱾ ᱠᱟᱨᱚᱱ ᱟᱢ ᱫᱚ 2% ᱨᱮ ᱡᱩᱫᱤ ᱟᱹᱜᱩ ᱢᱮᱭᱟᱭ ᱥᱟᱱᱛᱟᱲ ᱨᱮ, ᱠᱟᱛᱷᱟ ᱨᱮᱱᱟᱜ ᱤᱧ ᱢᱮᱱᱫᱟ, ᱛᱟᱦᱞᱮ ᱩᱱᱤ 2% ᱫᱚ ᱱᱤᱥᱪᱚᱭ ᱥᱤᱠᱠᱷᱤᱛᱚ ᱜᱤᱫᱽᱨᱟᱹ ᱦᱚᱲ ᱠᱚ ᱥᱩᱡᱳᱜᱽ ᱨᱮᱱᱟᱜ ᱠᱚ ᱪᱮᱥᱴᱟᱭᱟ᱾ ᱱᱚᱣᱟ ᱫᱚ ᱠᱤᱱᱛᱩ ᱵᱟᱥᱛᱚᱵ, ᱱᱚᱣᱟ ᱫᱚ ᱠᱷᱩᱵ ᱯᱷᱮᱠᱴ ᱠᱤᱱᱛᱩ, ᱡᱮ ᱟᱵᱚᱨᱮᱱ ᱠᱳᱞᱠᱟᱛᱟ ᱵᱟᱡᱟᱨ ᱨᱮᱱ, ᱟᱵᱚᱨᱮᱱ ᱫᱩᱨᱜᱟᱯᱩᱨ ᱵᱟᱡᱟᱨ ᱨᱮᱱ ᱵᱟ ᱵᱷᱟᱞᱤ ᱵᱷᱟᱞᱤ ᱵᱟᱡᱟᱨ ᱨᱮ ᱡᱟᱦᱟᱸᱭ ᱦᱚᱭᱛᱳ ᱟᱸᱡᱚᱢ ᱛᱮ ᱦᱚᱭᱛᱳ ᱵᱟᱹᱲᱤᱡ ᱵᱚᱱ ᱵᱩᱡᱽ ᱮᱫᱟ, ᱠᱤᱱᱛᱩ ᱱᱩᱠᱩ ᱥᱤᱠᱠᱷᱤᱛᱚ ᱦᱚᱲ ᱜᱮ ᱠᱤᱱᱛᱩ ᱱᱚᱣᱟ ᱥᱩᱡᱳᱜᱽ ᱫᱚ ᱵᱮᱥᱤ ᱠᱟᱛᱮ ᱵᱮᱱᱤᱯᱷᱤᱴ ᱫᱚᱠᱚ ᱦᱟᱛᱟᱣ ᱫᱟᱲᱮᱭᱟᱜ ᱠᱟᱱᱟ᱾ ᱠᱤᱱᱛᱩ ᱩᱱᱤ ᱟᱵᱚ ᱥᱟᱱᱛᱟᱲ ᱵᱟ ᱟᱛᱳ ᱠᱚᱨᱮ ᱡᱟᱦᱟᱸ ᱛᱤᱱᱟᱹᱜ ᱟᱵᱚᱨᱮᱱ ᱦᱮᱱᱟᱜ ᱠᱚᱣᱟ ᱮᱠᱴᱩ ᱠᱚᱢ ᱯᱟᱲᱦᱟᱣ ᱠᱚ ᱡᱟᱦᱟᱸ, ᱩᱱᱠᱩ ᱫᱚ ᱠᱤᱱᱛᱩ ᱚᱱᱟ ᱥᱩᱡᱳᱜᱽ ᱫᱚ ᱥᱚᱛᱛᱤ ᱠᱚᱨᱮ ᱵᱟᱠᱚ ᱧᱟᱢ ᱮᱫᱟ᱾ ᱛᱚ ᱩᱱᱠᱩ ᱦᱚᱸ ᱧᱟᱢ ᱫᱚᱨᱠᱟᱨ, ᱩᱱᱠᱩ ᱦᱚᱸ ᱦᱮᱡ ᱫᱚᱨᱠᱟᱨ, ᱩᱱᱠᱩ ᱦᱚᱸ ᱟᱵᱚ ᱵᱟᱨᱟᱵᱟᱨᱤ ᱦᱩᱭ ᱫᱚᱨᱠᱟᱨ ᱛᱟᱠᱚ᱾ ᱱᱚᱣᱟ ᱫᱚ ᱤᱧᱟᱹᱝ ᱦᱚᱸ ᱮᱴᱟᱜ ᱱᱳᱭᱛᱤᱠ ᱫᱤᱠ ᱠᱷᱚᱡ ᱤᱧᱟᱹᱜ ᱪᱤᱱᱛᱟᱹ ᱵᱷᱟᱵᱽᱱᱟ ᱱᱚᱣᱟ ᱜᱮ ᱤᱧᱟᱹᱝ ᱢᱚᱱᱮ ᱦᱩᱭ ᱠᱟᱱ ᱛᱤᱧᱟᱹ᱾ ᱟᱹᱰᱤ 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 ᱥᱟᱨᱦᱟᱣ ᱜᱚᱢᱠᱮ, ᱱᱚᱜᱼᱚ ᱱᱚᱣᱟ ᱟᱹᱰᱤ ᱢᱟᱨᱟᱝ ᱢᱤᱫᱴᱮᱱ ᱜᱟᱯᱟᱞᱢᱟᱨᱟᱣ ᱠᱟᱱᱟ᱾ ᱜᱷᱟᱹᱲᱤᱡ ᱛᱮᱫᱚ ᱵᱟᱝ ᱪᱟᱵᱟᱜᱼᱟ᱾ ᱮᱱᱛᱮ ᱨᱮᱦᱚᱸ ᱪᱟᱵᱟᱭ ᱞᱟᱜᱟᱣ ᱞᱟᱝ, ᱱᱚᱣᱟ ᱠᱚ ᱤᱫᱤ ᱠᱟᱛᱮ ᱡᱟᱦᱟᱸ ᱛᱤᱱᱟᱹᱜ ᱜᱟᱱ ᱞᱟᱝ ᱜᱟᱯᱟᱞᱢᱟᱨᱟᱣ ᱫᱟᱲᱮᱭᱟᱫᱟ, ᱡᱟᱦᱟᱸᱭ ᱠᱚᱠᱚ ᱧᱮᱞᱮᱫ ᱛᱟᱵᱚᱱᱟ ᱥᱮ ᱱᱚᱣᱟ ᱠᱚ ᱧᱮᱞᱟ, ᱱᱩᱠᱩ ᱠᱚ ᱠᱚᱢᱮᱱᱴ ᱛᱟᱞᱟ ᱛᱮ ᱦᱟᱸᱜ ᱠᱚ ᱵᱟᱲᱟᱭ ᱦᱚᱪᱚ ᱵᱚᱱᱟ ᱥᱮ ᱵᱟᱲᱟᱭ ᱦᱚᱪᱚ ᱞᱤᱧ ᱯᱮ ᱡᱮ ᱱᱚᱣᱟ ᱟᱨᱚ ᱚᱠᱟ ᱠᱚᱴᱷᱮᱱ ᱪᱮᱫ ᱠᱚ ᱠᱩᱠᱞᱤ ᱫᱚᱦᱚ ᱞᱟᱹᱠᱛᱤ ᱠᱟᱱᱟ, ᱟᱵᱚ ᱪᱮᱫ ᱚᱠᱟ ᱠᱚᱨᱮ ᱵᱚᱱ ᱵᱚᱛᱚᱨᱚᱜ ᱠᱟᱱᱟ ᱥᱮ ᱱᱚᱣᱟ ᱨᱮᱱᱟᱜ ᱥᱚᱢᱟᱫᱷᱟᱱ ᱪᱮᱫ ᱠᱚ ᱦᱩᱭᱩᱜ ᱫᱚᱨᱠᱟᱨ ᱠᱟᱱᱟ᱾ ᱢᱟ ᱮᱱᱠᱷᱟᱱ ᱱᱤᱛ ᱞᱮᱠᱟ ᱫᱚ ᱫᱟ ᱦᱩᱞ ᱱᱤᱭᱩᱡᱽ ᱯᱟᱥᱴᱟ ᱥᱮᱫ ᱠᱷᱚᱱ, ᱤᱧ ᱯᱟᱥᱴᱟ ᱥᱮᱫ ᱠᱷᱚᱱᱟᱜ ᱢᱟᱱᱚᱛ ᱡᱚᱦᱟᱨ᱾ ᱦᱮᱸ, ᱡᱚᱦᱟᱨ ᱜᱮ, ᱟᱹᱰᱤ ᱱᱟᱯᱟᱭ᱾ ᱟᱨ ᱱᱚᱝᱠᱟᱱ ᱢᱤᱫᱴᱟᱝ ᱴᱚᱯᱤᱠ ᱱᱤᱭᱮ ᱟᱞᱳᱪᱚᱱᱟ ᱦᱚᱛᱮᱡ ᱛᱮ, ᱟᱨ ᱡᱟᱦᱟᱸᱭ ᱠᱚᱵᱚᱱ ᱠᱚᱢᱮᱱᱴ ᱫᱟ, ᱡᱩᱫᱤ ᱯᱷᱟᱨᱫᱟᱨ ᱯᱨᱚᱭᱳᱡᱚᱱ ᱦᱩᱭᱩᱜᱼᱟ, ᱛᱟᱦᱚᱞᱮ 565 ᱯᱮᱡᱽ ᱟᱨᱦᱚᱸᱧ ᱯᱟᱲᱦᱟᱣ ᱫᱟ, ᱤᱧ ᱦᱚᱸᱧ ᱯᱟᱲᱦᱟᱣ ᱫᱟ, ᱟᱨᱚ ᱟᱵᱚᱨᱮᱱ ᱡᱟᱦᱟᱸ ᱛᱤᱱᱟᱹᱜ ᱱᱟᱯᱟᱭ ᱱᱟᱯᱟᱭ ᱟᱵᱚ ᱦᱮᱱᱟᱜ ᱵᱚᱱᱟ, ᱪᱟᱹᱠᱨᱤ ᱠᱚ, ᱡᱟᱦᱟᱸᱭ ᱠᱚ ᱵᱚᱱ ᱚᱞᱚᱜ ᱯᱟᱲᱦᱟᱣ ᱛᱮᱵᱚᱱ ᱥᱮᱬᱟᱣ ᱠᱟᱱᱟ, ᱩᱱᱠᱩ ᱦᱚᱸ ᱯᱟᱲᱦᱟᱣ ᱛᱟᱵᱚᱱ ᱯᱮ᱾ ᱡᱩᱫᱤ ᱟᱨᱚ ᱵᱷᱟᱹᱞᱤ ᱧᱚᱜ ᱠᱤᱪᱷᱩ ᱱᱚᱣᱟ ᱠᱷᱚᱡ ᱦᱚᱸ ᱡᱩᱫᱤ ᱥᱟᱸᱫᱮᱥ ᱛᱟᱦᱮᱱᱟ ᱱᱚᱣᱟ ᱠᱚᱨᱮ ᱚᱞ ᱵᱤᱞ ᱨᱮ, ᱛᱟᱦᱚᱞᱮ ᱚᱱᱟ ᱱᱤᱭᱮ ᱟᱨᱚ ᱵᱚᱱ ᱵᱷᱤᱰᱤᱭᱳᱭᱟ ᱯᱨᱚᱭᱳᱡᱚᱱ ᱦᱩᱭ ᱞᱮᱱᱠᱷᱟᱡ᱾ ᱢᱟ ᱛᱟᱦᱚᱞᱮ ᱱᱤᱛᱚᱜ ᱦᱟᱹᱵᱤᱡ ᱫᱚ ᱡᱚᱦᱟᱨ ᱜᱮ ᱥᱟᱱᱟᱢ ᱠᱚ᱾